ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱯᱟᱲᱦᱟᱜᱼᱟ ᱥᱮ ᱵᱟᱰᱟᱭᱟᱵᱚᱱ ᱦᱩᱰᱤᱧ ᱠᱟᱹᱦᱱᱤ, ᱡᱤᱭᱚᱱ ᱜᱟᱰᱟ ᱦᱩᱰᱤᱧ ᱠᱟᱹᱦᱱᱤ ᱯᱩᱛᱷᱤ ᱠᱷᱚᱱᱟᱜ᱾ ᱠᱟᱹᱦᱱᱤ ᱫᱚ ᱦᱩᱭᱩᱜ ᱠᱟᱱᱟ ᱦᱟᱹᱠᱤᱢ, ᱟᱨ ᱱᱚᱣᱟ ᱠᱟᱹᱦᱱᱤ ᱫᱚᱭ ᱜᱟᱵᱟᱱ ᱟᱠᱟᱫᱟ ᱰᱚᱠᱴᱚᱨ ᱵᱟᱥᱩᱫᱮᱵ ᱵᱮᱥᱨᱟ ᱜᱚᱢᱠᱮ᱾ ᱛᱚ, ᱱᱚᱣᱟ ᱦᱟᱹᱠᱤᱢ ᱠᱟᱹᱦᱱᱤ, ᱡᱟᱦᱟᱸ ᱫᱚ JSSC syllabus ᱨᱮ ᱥᱮᱞᱮᱫ ᱢᱮᱱᱟᱜ ᱟᱠᱟᱫᱟ, ᱚᱱᱟ ᱤᱫᱤ ᱠᱟᱛᱮᱫ ᱱᱚᱣᱟ ᱠᱟᱹᱦᱱᱤ ᱵᱚᱱ ᱜᱟᱞᱚᱪᱟ, ᱯᱟᱲᱦᱟᱣ ᱥᱟᱶᱛᱮ ᱱᱚᱣᱟ ᱵᱚᱱ ᱜᱟᱞᱚᱪᱟ, ᱱᱚᱣᱟ ᱨᱮᱱᱟᱜ ᱡᱟᱦᱟᱸ ᱢᱩᱞ ᱥᱟᱛᱟᱢ ᱥᱮ ᱚᱱᱟ ᱠᱚᱵᱚᱱ ᱜᱟᱞᱚᱪ ᱜᱟᱞᱢᱟᱨᱟᱣᱟ᱾ ᱛᱟᱯᱚᱨᱮ ᱡᱟᱦᱟᱸ MCQ ᱠᱩᱠᱞᱤ ᱠᱚ ᱛᱟᱭᱚᱢ ᱫᱟᱨᱟᱢ ᱵᱷᱤᱰᱤᱭᱳ ᱟᱠᱟᱨ ᱛᱮ ᱦᱤᱡᱩᱜᱼᱟ᱾ ᱪᱚᱞᱚ ᱛᱚᱵᱮ ᱱᱚᱣᱟ ᱠᱟᱹᱦᱱᱤ ᱵᱚᱱ ᱯᱟᱲᱦᱟᱣ ᱞᱮᱱ ᱜᱮ, ᱪᱮᱫ ᱮ ᱢᱮᱱᱮᱫ ᱠᱟᱱᱟ᱾ ᱞᱟᱹᱭᱫᱟᱭ ᱡᱮ ᱥᱟᱦᱮᱵᱽ ᱥᱩᱵᱟᱹ ᱥᱮ ᱦᱟᱹᱠᱤᱢ ᱠᱚᱫᱚ ᱢᱟᱱᱣᱟ ᱪᱮᱛᱟᱱ ᱨᱮᱱ ᱦᱚᱲ ᱥᱮ ᱪᱮᱛᱟᱱ ᱫᱚᱨᱡᱟ ᱨᱮᱱ ᱢᱟᱱᱣᱟ ᱠᱟᱱᱟ ᱠᱚ᱾ ᱱᱩᱠᱩᱣᱟᱜ ᱛᱤᱨᱮ ᱮᱠᱛᱤᱭᱟᱹᱨᱤ ᱟᱨ ᱟᱫᱚᱞ ᱨᱮᱭᱟᱜ ᱴᱷᱮᱸᱜᱟ ᱛᱟᱦᱮᱱ ᱠᱟᱱᱟ᱾ ᱡᱟᱦᱟᱸ ᱛᱤᱱᱨᱮ ᱡᱟᱦᱟᱱᱟᱜ ᱮ ᱢᱮᱱᱟ, ᱩᱱᱨᱮ ᱚᱱᱟ ᱦᱩᱭᱩᱜᱼᱟ᱾ ᱩᱱᱤᱭᱟᱜ ᱦᱩᱠᱩᱢ ᱵᱮᱵᱚᱥᱛᱟ ᱫᱚ ᱞᱟᱛᱟᱨ ᱫᱚᱨᱡᱟ ᱨᱮᱱ ᱠᱟᱹᱢᱤᱭᱟᱹ ᱠᱚ ᱞᱟᱹᱜᱤᱫ ᱪᱚᱸᱫᱟ ᱟᱠᱟᱫ ᱦᱩᱠᱩᱢ ᱨᱟᱹᱯᱩᱫ ᱵᱟᱨᱟᱠ ᱠᱟᱱᱟ᱾ ᱚᱱᱟᱛᱮ ᱜᱟᱹᱠᱷᱩᱲ ᱪᱟᱹᱠᱨᱤ ᱦᱚᱲ ᱠᱚ ᱢᱮᱱ ᱟᱠᱟᱫᱟ ᱡᱮ, ᱦᱟᱹᱠᱤᱢ ᱞᱟᱦᱟᱨᱮ ᱟᱨ ᱥᱟᱫᱚᱢ ᱛᱟᱭᱚᱢ ᱨᱮ ᱛᱤᱥ ᱦᱚᱸ ᱟᱞᱚᱢ ᱛᱟᱦᱮᱱᱟ᱾ ᱱᱚᱣᱟ ᱫᱚ ᱵᱷᱟᱹᱨᱤ ᱤᱢᱯᱚᱨᱴᱮᱱᱴ ᱠᱟᱱᱟ ᱮᱵᱚᱝ ᱱᱚᱣᱟ ᱤᱢᱯᱚᱨᱴᱮᱱᱴ ᱞᱟᱭᱤᱱ ᱠᱚ ᱠᱷᱚᱱᱟᱜ ᱜᱮ ᱠᱩᱠᱞᱤ ᱦᱚᱸ ᱦᱮᱡ ᱫᱟᱲᱮᱭᱟᱜᱼᱟ᱾ ᱛᱚ, ᱱᱚᱣᱟ ᱟᱱᱰᱟᱨᱞᱟᱭᱤᱱ ᱥᱮ ᱫᱤᱥᱟᱹ ᱫᱚᱦᱚ ᱞᱟᱹᱠᱛᱤ ᱢᱮᱱᱟᱜ ᱟᱠᱟᱫᱟ, ᱦᱮᱸ ᱥᱮ? ᱛᱟᱨᱯᱚᱨᱮ ᱪᱮᱫ ᱞᱮᱫᱟᱭ? ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱥᱟᱫᱚᱢ ᱛᱟᱭᱚᱢ ᱨᱮᱢ ᱛᱤᱸᱜᱩ ᱞᱮᱱᱠᱷᱟᱱ ᱰᱟᱴᱟ ᱫᱚ ᱵᱟᱭ ᱛᱟᱦᱮᱱ ᱛᱟᱢᱟ᱾ ᱚᱱᱠᱟᱜᱮ ᱦᱟᱹᱠᱤᱢ ᱥᱟᱢᱟᱝ ᱨᱮᱢ ᱛᱤᱸᱜᱩ ᱞᱮᱱᱠᱷᱟᱱ ᱪᱟᱹᱣᱟᱹᱲᱤ ᱰᱟᱴᱟ ᱰᱷᱤᱞᱚᱜ ᱛᱟᱢᱟ ᱟᱨ ᱵᱟᱝᱠᱷᱟᱱ ᱥᱤᱵ ᱰᱷᱟᱯ ᱨᱮᱦᱚᱸ ᱫᱚᱢ ᱟᱸᱡᱚᱢ ᱜᱮᱭᱟ᱾ ᱛᱚ ᱦᱚᱸᱜᱼᱚᱭ ᱢᱤᱫᱴᱟᱝ ᱡᱟᱦᱟᱸ ᱱᱚᱣᱟ ᱠᱟᱹᱦᱱᱤ ᱛᱟᱞᱟ ᱛᱮ ᱠᱚᱛᱚᱠ ᱜᱩᱞᱳ ᱯᱨᱚᱵᱟᱫ ᱵᱚᱱ ᱟᱸᱡᱚᱢ ᱫᱟ ᱥᱮᱵᱚᱱ ᱵᱟᱰᱟᱭ ᱠᱮᱫᱟ ᱡᱮ ᱦᱟᱹᱠᱤᱢ ᱞᱟᱦᱟᱨᱮ ᱟᱨ ᱥᱟᱫᱚᱢ ᱛᱟᱭᱚᱢ ᱨᱮ ᱛᱤᱥ ᱦᱚᱸ ᱟᱞᱚᱢ ᱛᱟᱦᱮᱱᱟ᱾ ᱮᱵᱚᱝ ᱱᱚᱣᱟ ᱞᱮᱠᱟᱛᱮ ᱡᱟᱦᱟᱸ ᱵᱟᱰᱟᱭᱚᱜ ᱠᱟᱱᱟ ᱡᱮ ᱥᱟᱫᱚᱢ ᱛᱟᱭᱚᱢ ᱨᱮ ᱡᱩᱫᱤᱢ ᱛᱟᱦᱮᱱᱟ ᱪᱤᱠᱟᱹᱭ ᱛᱟᱢᱟᱭ? ᱰᱟᱴᱟᱭ ᱧᱩᱨᱦᱟᱹᱭ ᱛᱟᱢᱟ᱾ ᱟᱨ ᱦᱟᱹᱠᱤᱢ ᱞᱟᱦᱟ ᱨᱮ ᱡᱩᱫᱤᱢ ᱛᱤᱸᱜᱩᱱᱟ ᱥᱮ ᱩᱱᱤ ᱥᱟᱢᱟᱝ ᱨᱮ ᱡᱩᱫᱤᱢ ᱛᱤᱸᱜᱩᱱᱟ, ᱛᱟᱦᱚᱞᱮ ᱩᱱᱤ ᱥᱟᱶᱛᱮ ᱟᱢ ᱢᱚᱠᱟᱵᱤᱞᱟ ᱦᱩᱭᱩᱜ ᱛᱟᱢᱟ ᱮᱵᱚᱝ ᱩᱱᱤᱭᱟᱜ ᱡᱟᱦᱟᱸ ᱩᱱᱤ ᱴᱷᱮᱱ ᱵᱚᱦᱚᱜ ᱛᱤᱨᱩᱵ ᱦᱩᱭᱩᱜ ᱛᱟᱢᱟ, ᱦᱮᱸᱥᱮ? ᱛᱚ ᱱᱚᱝᱠᱟᱱᱟᱜ ᱡᱟᱦᱟᱸ ᱠᱟᱛᱷᱟ ᱮᱵᱚᱝ ᱠᱟᱹᱢᱤ ᱨᱮᱦᱚᱸ ᱜᱷᱚᱴᱚᱱᱟ ᱜᱷᱚᱴᱟᱜᱼᱟ ᱥᱮᱵᱚᱱ ᱵᱟᱰᱟᱭ ᱠᱟᱫᱟ, ᱥᱮ ᱱᱚᱝᱠᱟᱱᱟᱜ ᱜᱷᱚᱴᱚᱱ ᱫᱚ ᱫᱤᱱᱟᱹᱢ ᱜᱮ ᱜᱷᱚᱴᱟᱜ ᱠᱟᱱ ᱞᱮᱠᱟ ᱢᱮᱱᱛᱮ ᱵᱟᱰᱟᱭ ᱧᱟᱢᱚᱜ ᱠᱟᱱᱟ᱾ ᱛᱟᱨᱯᱚᱨᱮ ᱪᱮᱫ ᱞᱮᱫᱟᱭ? ᱥᱟᱫᱚᱢ ᱛᱟᱭᱚᱢ ᱨᱮᱢ ᱛᱤᱸᱜᱩ ᱞᱮᱱᱠᱷᱟᱱ ᱰᱟᱴᱟ, ᱱᱚᱣᱟ ᱫᱚᱵᱚᱱ ᱯᱟᱲᱦᱟᱣ ᱠᱮᱫᱟ, ᱛᱮ ᱟᱸᱡᱚᱢ ᱜᱮᱭᱟ᱾ ᱦᱟᱹᱠᱤᱢ ᱠᱚᱣᱟᱜ ᱫᱚ ᱟᱨ ᱢᱤᱫᱴᱟᱝ ᱜᱩᱱ ᱢᱮᱱᱟᱜᱼᱟ, ᱚᱱᱟ ᱫᱚ ᱟᱡ ᱨᱮᱱ ᱞᱟᱛᱟᱨ ᱨᱮᱱ ᱠᱟᱹᱢᱤᱭᱟᱹ ᱠᱚᱣᱟᱜ ᱠᱟᱛᱷᱟ ᱵᱟᱭ ᱟᱸᱡᱚᱢᱟ᱾ ᱟᱨ ᱢᱤᱫᱴᱟᱝ ᱠᱟᱛᱷᱟ ᱡᱮ ᱩᱱᱠᱩ ᱫᱚ ᱚᱠᱚᱭᱟᱜ ᱠᱟᱛᱷᱟ ᱫᱚ ᱵᱟᱠᱚ ᱟᱸᱡᱚᱢᱟ, ᱟᱠᱚ ᱡᱟᱦᱟᱸ ᱠᱚ ᱢᱚᱱᱮᱭᱟ, ᱟᱠᱚ ᱡᱟᱦᱟᱸ ᱠᱚ ᱵᱩᱡᱷᱟᱹᱣᱟ ᱥᱟᱹᱨᱤ ᱮᱲᱮ, ᱚᱱᱟ ᱜᱮᱠᱚ ᱢᱮᱱᱟ ᱟᱨ ᱚᱱᱠᱟ ᱜᱮᱠᱚ ᱠᱚᱨᱟᱣᱟ᱾ ᱪᱟᱦᱮ ᱡᱟᱦᱟᱸ ᱛᱤᱱᱟᱹᱜ ᱢᱚᱡᱽ ᱠᱟᱛᱷᱟ ᱠᱚ ᱢᱮᱛᱟᱭ ᱠᱟᱱᱟ, ᱚᱱᱟ ᱨᱮ ᱦᱚᱸ ᱡᱟᱦᱟᱸ ᱵᱟᱝ ᱡᱟᱦᱟᱸ ᱵᱷᱩᱞ ᱧᱟᱢ ᱩᱰᱩᱠ ᱠᱟᱛᱮ ᱢᱚᱡᱽ ᱥᱚᱞᱦᱟ ᱦᱚᱸ ᱵᱟᱭ ᱵᱟᱛᱟᱣᱟ᱾ ᱡᱟᱦᱟᱸᱭ ᱦᱟᱹᱠᱤᱢ ᱟᱡ ᱨᱮᱱ ᱞᱟᱛᱟᱨ ᱨᱮᱱ ᱠᱟᱹᱢᱤᱭᱟᱹ ᱠᱚᱣᱟᱜ ᱠᱟᱛᱷᱟ ᱛᱮᱜᱮᱭ ᱪᱟᱞᱟᱜ ᱠᱷᱟᱱ ᱪᱮᱫ ᱞᱮᱠᱟᱱ ᱦᱟᱹᱠᱤᱢ ᱠᱟᱱᱟᱭ, ᱩᱱᱠᱩ ᱠᱟᱹᱢᱤᱭᱟᱹ ᱦᱚᱸ ᱠᱚ ᱢᱮᱱᱟ, ᱥᱩᱫᱷᱟᱹᱨᱤᱭᱟ, ᱱᱩᱭ ᱦᱟᱹᱠᱤᱢᱟᱜ ᱟᱭᱢᱟ ᱵᱩᱫᱽ ᱜᱮ ᱵᱟᱹᱱᱩᱜ ᱛᱟᱭᱟ᱾ ᱦᱮᱸᱥᱮ? ᱡᱟᱦᱟᱱᱟᱜ ᱮᱢ ᱢᱮᱛᱟᱭ ᱚᱱᱟ ᱜᱮ ᱨᱮᱜᱮᱭ ᱦᱮᱸᱭᱟᱫ ᱜᱮ᱾ ᱱᱩᱭ ᱞᱮᱠᱟᱱ ᱚᱰᱚᱭᱚᱛ ᱫᱚ ᱪᱤᱠᱟᱹᱛᱮ ᱪᱚᱠᱚ ᱦᱟᱹᱠᱤᱢ ᱟᱠᱟᱫᱮ᱾ ᱚᱱᱟᱛᱮ ᱥᱟᱹᱦᱤ ᱦᱟᱹᱠᱤᱢ ᱫᱚ ᱟᱠᱚ ᱞᱟᱛᱟᱨ ᱨᱮᱱ ᱪᱟᱹᱠᱨᱤ ᱦᱚᱲ ᱠᱚ ᱫᱚ ᱡᱟᱸᱜᱟ ᱞᱟᱛᱟᱨ ᱨᱮᱱ ᱛᱤᱡᱩ ᱵᱟᱨᱟᱠ ᱠᱚ ᱧᱮᱞ ᱠᱚᱣᱟ᱾ ᱱᱚᱰᱮ ᱢᱤᱫᱴᱟᱝ ᱟᱨᱚ ᱡᱟᱦᱟᱸ ᱧᱮᱞᱚᱜ ᱠᱟᱱᱟ ᱥᱮ ᱵᱟᱰᱟᱭ ᱧᱟᱢ ᱫᱟᱲᱮᱭᱟᱜ ᱠᱟᱱᱟ ᱡᱮ ᱥᱟᱹᱦᱤ ᱦᱟᱹᱠᱤᱢ ᱫᱚ ᱚᱠᱟ ᱞᱟᱛᱟᱨ ᱨᱮᱱ ᱪᱟᱹᱠᱨᱤ ᱦᱚᱲ ᱫᱚ ᱡᱟᱸᱜᱟ ᱞᱟᱛᱟᱨ ᱨᱮᱱ ᱛᱤᱡᱩ ᱵᱟᱨᱟᱠ ᱠᱚ ᱧᱮᱞ ᱠᱚᱣᱟ᱾ ᱦᱮᱸ, ᱡᱟᱦᱟᱸᱭ ᱠᱚ ᱪᱟᱹᱠᱨᱤ ᱠᱟᱱᱟ ᱩᱱᱠᱩ ᱚᱠᱟ ᱞᱮᱠᱟ ᱦᱟᱹᱠᱤᱢ ᱴᱷᱮᱱ ᱩᱱᱠᱩᱣᱟᱜ ᱢᱟᱱ ᱤᱡᱽᱡᱚᱛ ᱥᱮ ᱥᱚᱱᱢᱟᱱ, ᱚᱱᱟ ᱦᱚᱸᱵᱚᱱ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ, ᱦᱮᱸ ᱥᱮ᱾ ᱛᱟᱨᱯᱚᱨᱮ ᱪᱮᱫ ᱞᱟᱹᱭᱫᱟᱭ ᱡᱮ ᱢᱤᱫ ᱫᱤᱱ ᱱᱚᱝᱠᱟᱱᱤᱡ ᱜᱮ ᱦᱟᱹᱠᱤᱢᱮ ᱛᱟᱦᱮᱸ ᱠᱟᱱᱟ, ᱧᱩᱛᱩᱢ ᱛᱟᱭ ᱫᱚ ᱥᱤᱢᱚᱱ᱾ ᱛᱚ ᱱᱚᱰᱮ ᱢᱤᱫᱴᱟᱝ ᱦᱟᱹᱠᱤᱢ ᱠᱟᱹᱦᱱᱤ ᱨᱮᱱ ᱡᱟᱦᱟᱸᱭ ᱦᱟᱹᱠᱤᱢ ᱫᱚ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱤᱢᱚᱱ᱾ ᱩᱥᱩᱞ, ᱨᱟᱝᱜᱷᱟᱢ, ᱠᱷᱩᱵ ᱛᱮᱫ ᱜᱮ ᱢᱚᱦᱚᱛ, ᱟᱝᱜᱽᱨᱚᱵ ᱠᱚᱭ ᱛᱩᱫ ᱠᱟᱜ ᱠᱷᱟᱱ ᱮᱠᱟᱞᱛᱮ ᱠᱟᱠᱲᱟ ᱵᱟᱨᱟᱠ ᱨᱚᱴᱮ ᱞᱮᱠᱟ ᱫᱷᱳᱨᱳ ᱫᱷᱳᱨᱳ ᱢᱮᱫ ᱞᱩᱴᱤ ᱜᱚᱪᱚ ᱢᱤᱫ ᱯᱟᱠ ᱜᱮ ᱫᱚᱦᱲᱟᱭᱟ᱾ ᱨᱚᱲ ᱨᱮ ᱪᱚᱠᱷᱟᱲ ᱟᱨ ᱚᱱᱟ ᱪᱮᱛᱟᱱ ᱨᱮ ᱯᱩᱞᱤᱥ ᱨᱮᱱ ᱢᱟᱨᱟᱝ ᱦᱟᱹᱠᱤᱢ, ᱮᱥᱯᱤ᱾ ᱟᱡ ᱨᱮᱱ ᱠᱟᱹᱢᱤᱭᱟᱹ ᱠᱚ ᱢᱤᱥᱴᱟᱨ ᱥᱤᱢᱚᱱ ᱫᱚ ᱪᱤᱜᱟᱹᱨᱤ ᱛᱮ ᱢᱤᱥᱴᱟᱨ ᱥᱤᱞᱢᱚᱡ ᱠᱚ ᱢᱮᱛᱟᱭᱟ᱾ ᱛᱚ ᱩᱱᱤᱭᱟᱜ ᱡᱟᱦᱟᱸ ᱢᱤᱫᱴᱟᱝ ᱰᱟᱠᱱᱟᱢ ᱥᱮ ᱦᱚᱦᱚ ᱧᱩᱛᱩᱢ ᱠᱚ ᱫᱚᱦᱚ ᱟᱠᱟᱫ ᱛᱟᱭᱟ, ᱥᱤᱢᱚᱱ ᱫᱚ ᱪᱤᱜᱽᱨᱟᱹ ᱛᱮ ᱢᱤᱥᱴᱟᱨ ᱥᱤᱞᱢᱚᱡ ᱠᱚ ᱢᱮᱛᱟᱭᱟ, ᱦᱮᱸᱥᱮ᱾ ᱥᱤᱢᱚᱱ ᱵᱟᱝ ᱞᱟᱹᱭ ᱠᱟᱛᱮ ᱢᱤᱥᱴᱟᱨ ᱥᱤᱢᱚᱱ ᱢᱟ ᱵᱟᱭ ᱛᱟᱦᱮᱱ ᱠᱷᱟᱱ ᱮᱴᱟᱜ ᱯᱩᱞᱤᱥ ᱠᱚ, ᱠᱤᱨᱟᱱᱤ ᱠᱚ, ᱪᱟᱯᱨᱟᱥᱤ ᱠᱚ ᱪᱮᱫ ᱞᱟᱸᱫᱟ ᱟᱛᱮᱫ ᱠᱚ ᱢᱮᱱᱟ, "ᱦᱮᱸᱫᱟᱭᱟ ᱦᱳ, ᱢᱤ ᱥᱤᱞᱢᱚᱡ ᱫᱚ ᱵᱟᱭ ᱟᱴᱠᱟᱨᱚᱜ ᱠᱟᱱ ᱫᱚ", ᱟᱨ ᱠᱷᱟᱜ ᱠᱷᱟᱜ ᱠᱚ ᱞᱟᱸᱫᱟ ᱠᱮᱫ ᱜᱮ᱾ ᱱᱚᱰᱮ ᱡᱟᱦᱟᱸ ᱦᱟᱹᱠᱤᱢᱟᱜ ᱠᱟᱛᱷᱟ ᱵᱟᱝ ᱵᱟᱰᱟᱭ ᱧᱟᱢᱚᱜ ᱠᱟᱱᱟ, ᱮᱵᱚᱝ ᱩᱱᱤᱭᱟᱜ ᱦᱟᱹᱠᱤᱢᱟᱜ ᱧᱩᱛᱩᱢ ᱪᱮᱫ ᱠᱟᱱᱟ? ᱥᱤᱞᱚᱢ, ᱥᱤᱢᱚᱱ᱾ ᱟᱨ ᱩᱱᱤᱭᱟᱜ ᱡᱟᱦᱟᱸ ᱟᱡ ᱨᱮᱱ ᱠᱟᱹᱢᱤᱭᱟᱹ ᱠᱚ ᱪᱤᱠᱟᱹ, ᱩᱱᱤ ᱥᱟᱶ ᱨᱮᱱ ᱟᱡ ᱥᱟᱶᱛᱮ ᱡᱟᱦᱟᱸ ᱠᱟᱹᱢᱤᱭᱟᱹ ᱠᱟᱱᱟ ᱠᱚ, ᱩᱱᱠᱩ ᱪᱮᱫ ᱥᱤᱞᱢᱚᱡ ᱠᱚ ᱦᱚᱦᱚᱭᱟ, ᱦᱚᱦᱚ ᱧᱩᱛᱩᱢ ᱞᱮᱠᱟᱛᱮ, ᱦᱮᱸ ᱥᱮ, ᱢᱤᱫᱴᱟᱝ ᱞᱟᱸᱫᱟ ᱧᱚᱜ ᱠᱟᱛᱮᱫ ᱥᱮ ᱵᱮᱝᱜᱟᱨᱛᱷᱚ ᱵᱷᱟᱵᱽᱛᱮ᱾ ᱛᱟᱨᱯᱚᱨᱮ ᱢᱤᱥᱴᱟᱨ ᱥᱤᱢᱚᱱ ᱦᱚᱸ ᱱᱚᱝᱠᱟ ᱠᱟᱹᱢᱤᱭᱟᱹ ᱠᱚ ᱚᱠᱛᱟ ᱟᱭ ᱠᱟᱛᱷᱟ ᱫᱚᱭ ᱟᱸᱡᱚᱢ ᱛᱤᱭᱳᱜ ᱟᱠᱟᱫ ᱛᱟᱦᱮᱸ ᱜᱮ᱾ ᱮᱱᱛᱮ ᱱᱩᱠᱩ ᱠᱟᱹᱢᱤᱭᱟᱹ ᱠᱚ ᱢᱩᱫᱽᱨᱮ ᱢᱤᱫ ᱵᱟᱨ ᱦᱚᱲ ᱫᱚ ᱩᱠᱩ ᱩᱠᱩᱛᱮ ᱢᱤᱥᱴᱟᱨ ᱥᱤᱢᱚᱱ ᱴᱷᱮᱱ ᱠᱚ ᱞᱟᱹᱢᱟᱹᱭ ᱠᱟᱱ ᱛᱟᱦᱮᱸᱫ, ᱧᱟᱢᱟᱭ ᱠᱟᱱ ᱛᱟᱦᱮᱸᱫ ᱠᱟᱱᱟ᱾ ᱟᱨ ᱠᱟᱹᱢᱤᱭᱟᱹ ᱠᱚ ᱪᱮᱫ ᱠᱚᱠᱚ ᱠᱟᱛᱷᱟ ᱚᱠᱛᱟᱭᱟ, ᱚᱱᱟ ᱢᱤᱥᱴᱟᱨ ᱥᱤᱢᱚᱱ ᱠᱚ ᱞᱟᱹᱭᱟᱭ ᱠᱟᱱ ᱛᱟᱦᱮᱸ ᱠᱟᱱᱟ᱾ ᱡᱷᱚᱛᱚ ᱚᱯᱷᱤᱥ ᱨᱮᱜᱮ ᱢᱤᱫ ᱵᱟᱨ ᱱᱚᱝᱠᱟᱱ ᱦᱚᱲ ᱠᱚ ᱠᱚ ᱛᱟᱦᱮᱱ ᱜᱮ ᱚᱠᱛᱚᱭ ᱫᱚ ᱦᱟᱹᱠᱤᱢᱟᱜ ᱡᱟᱸᱜᱟ ᱞᱟᱛᱟᱨ ᱨᱮ ᱥᱮᱛᱟ ᱞᱮᱠᱟ ᱠᱚ ᱟᱹᱪᱩᱨ ᱵᱟᱲᱟᱭᱟ᱾ ᱱᱚᱝᱠᱟᱱ ᱠᱚ ᱦᱚᱲ ᱦᱚᱛᱮ ᱛᱮᱜᱮ ᱦᱟᱹᱠᱤᱢ ᱫᱚᱠᱚ ᱟᱠᱚᱣᱟᱜ ᱚᱯᱷᱤᱥ ᱠᱟᱹᱵᱩ ᱨᱮᱠᱚ ᱫᱚᱦᱚᱭᱟ᱾ ᱢᱤᱥᱴᱟᱨ ᱥᱤᱢᱚᱱ ᱦᱚᱸ ᱱᱚᱝᱠᱟᱱ ᱠᱚ ᱦᱚᱲ ᱦᱚᱛᱮ ᱛᱮᱜᱮ ᱟᱭᱟᱜ ᱚᱯᱷᱤᱥ ᱟᱨ ᱟᱡ ᱨᱮᱱ ᱠᱟᱹᱢᱤᱭᱟᱹ ᱠᱚ ᱠᱟᱹᱵᱩ ᱨᱮ ᱫᱚᱦᱚ ᱠᱚᱭ ᱢᱮᱱ ᱡᱚᱝ ᱠᱟᱱ ᱛᱟᱦᱮᱸ ᱠᱟᱱᱟ᱾ ᱱᱩᱠᱩ ᱴᱷᱮᱱ ᱠᱷᱚᱱ ᱜᱮᱭ ᱵᱟᱰᱟᱭ ᱧᱟᱢ ᱠᱮᱫᱟ ᱡᱮ ᱟᱡ ᱫᱚ ᱢᱤᱥᱴᱟᱨ ᱥᱤᱞᱢᱚᱡᱽ ᱠᱚ ᱵᱟᱭᱱᱟ ᱟᱠᱟᱣᱫᱮᱭᱟ᱾ ᱦᱮᱸᱥᱮ? ᱛᱚ ᱱᱚᱰᱮ ᱵᱟᱰᱟᱭ ᱧᱟᱢᱚᱜ ᱠᱟᱱᱟ ᱡᱮ ᱢᱤᱥᱴᱟᱨ ᱥᱤᱢᱚᱱ ᱦᱚᱸ ᱡᱟᱦᱟᱸ ᱦᱟᱹᱠᱤᱢ, ᱩᱱᱤ ᱦᱚᱸᱭ ᱵᱟᱰᱟᱭᱟ ᱡᱮ ᱤᱧ ᱫᱚ ᱱᱚᱝᱠᱟ ᱧᱩᱛᱩᱢ ᱛᱮᱠᱚ ᱧᱩᱢᱤᱧ ᱠᱟᱱᱟ ᱥᱮ ᱱᱚᱝᱠᱟ ᱠᱚ ᱦᱚᱦᱚᱣᱟᱹᱧᱟ ᱢᱮᱱᱛᱮ᱾ ᱢᱮᱱᱫᱚ ᱟᱡ ᱨᱮᱱ ᱡᱟᱦᱟᱸ ᱜᱟᱛᱮ ᱥᱮ ᱟᱡ ᱡᱟᱦᱟᱸᱭ ᱠᱚ ᱠᱩᱥᱤᱭᱟᱭᱟ, ᱩᱱᱠᱩ ᱚᱱᱟ ᱠᱟᱛᱷᱟ ᱠᱚ ᱢᱮᱛᱟᱭ ᱠᱟᱱᱟ᱾ ᱛᱟᱨᱯᱚᱨᱮ ᱪᱮᱫ ᱞᱮᱫᱟᱭ? ᱢᱚᱱᱮ ᱢᱚᱱᱮᱛᱮᱭ ᱨᱟᱜᱟᱣ ᱴᱷᱤᱠ ᱟᱠᱟᱱ ᱜᱮᱭᱟ, ᱢᱮᱱᱠᱷᱟᱱ ᱟᱹᱣᱲᱤᱭᱟᱜ ᱛᱮ ᱡᱟᱦᱟᱸᱭ ᱥᱟᱡᱟᱭ ᱮᱢᱟ ᱠᱚ ᱦᱚᱸ ᱡᱳᱨ ᱵᱟᱝ ᱜᱮ ᱜᱟᱱᱚᱜᱼᱟ᱾ ᱱᱤᱭᱚᱢ ᱠᱟᱹᱱᱩᱱ ᱦᱚᱸ ᱢᱮᱱᱟᱜ ᱜᱮᱭᱟ᱾ ᱚᱱᱟᱛᱮ ᱢᱤᱥᱴᱟᱨ ᱥᱤᱢᱚᱱ ᱦᱚᱸ ᱛᱷᱟᱠ ᱜᱮᱭ ᱛᱟᱺᱜᱤ ᱟᱠᱟᱫ ᱛᱟᱦᱮᱱᱟ᱾ ᱞᱟᱹᱴᱩ ᱦᱟᱹᱠᱤᱢ ᱫᱚ ᱵᱚᱫᱞᱟ ᱞᱟᱦᱟᱭ ᱥᱮ ᱦᱟᱞᱟᱦᱟᱞᱤ ᱫᱚ ᱟᱹᱰᱤ ᱜᱮ ᱠᱚ ᱠᱩᱥᱤᱭᱟᱜᱼᱟ, ᱥᱮ ᱵᱤᱱ ᱠᱟᱨᱚᱱᱟᱜ ᱛᱮ ᱞᱟᱛᱟᱨ ᱨᱮᱱ ᱠᱟᱹᱢᱤᱭᱟᱹ ᱠᱚ ᱥᱟᱱᱥᱛᱟᱣ ᱠᱚ ᱦᱚᱸ ᱟᱹᱰᱤ ᱨᱟᱹᱥᱠᱟᱹ ᱠᱚ ᱵᱩᱡᱷᱟᱹᱣᱟ᱾ ᱚᱱᱟᱛᱮ ᱩᱱᱠᱩ ᱵᱤᱥᱚᱭ ᱨᱮ ᱡᱟᱦᱟᱱᱟᱜ ᱪᱤᱠᱟᱹᱭ ᱨᱮᱭᱟᱜ ᱩᱯᱟᱹᱭ ᱜᱮ ᱞᱟᱛᱟᱨ ᱨᱮᱱ ᱠᱟᱹᱢᱤᱭᱟᱹ ᱠᱚ ᱴᱷᱮᱱ ᱵᱟᱝ ᱛᱟᱦᱮᱱᱟ᱾ ᱟᱥᱚᱠᱟᱭᱛᱮ ᱛᱤᱱ ᱨᱮ ᱚᱱᱟ ᱚᱯᱷᱤᱥ ᱨᱮ ᱱᱚᱣᱟ ᱠᱚ ᱠᱟᱹᱢᱤᱭᱟᱹ ᱠᱚ ᱵᱟᱦᱟᱞ ᱠᱚᱨᱮ ᱨᱮᱭᱟᱜ ᱛᱷᱟᱠ ᱨᱮ ᱢᱟ ᱢᱮᱢᱮᱱ ᱜᱮ ᱵᱟᱝ ᱦᱩᱭᱩᱜ, ᱦᱮᱸ ᱥᱮ᱾ ᱛᱚ ᱱᱚᱝᱠᱟ ᱢᱮᱢᱮᱱ ᱜᱮ ᱵᱟᱝ ᱦᱩᱭᱩᱜ᱾ ᱦᱟᱹᱱᱤ ᱱᱟᱹᱭ ᱟᱯᱱᱟᱨ ᱨᱮᱱ ᱦᱚᱲ ᱵᱟᱦᱟᱞ ᱚᱪᱚ ᱠᱚ ᱞᱟᱹᱜᱤᱫ ᱛᱮ ᱦᱟᱹᱠᱤᱢ ᱴᱷᱮᱱ ᱩᱠᱩ ᱫᱟᱱᱟᱝ ᱨᱮ ᱧᱟᱯᱟᱢ ᱠᱟᱛᱮᱫ ᱦᱟᱱᱟ ᱱᱟᱣᱟ ᱞᱳᱵᱷ ᱮᱢ ᱠᱟᱛᱮᱫ ᱟᱠᱚᱨᱮᱱ ᱦᱚᱲ ᱵᱟᱦᱟᱞ ᱚᱪᱚ ᱠᱚ ᱨᱮᱭᱟᱜ ᱯᱷᱮᱨᱟᱣ ᱦᱩᱭᱩᱜᱼᱟ᱾ ᱢᱤᱫ ᱫᱷᱟᱣ ᱥᱚᱨᱠᱟᱨ ᱴᱷᱮᱱ ᱠᱷᱚᱱ ᱦᱩᱠᱩᱢ ᱦᱮᱡ ᱮᱱᱟ ᱡᱮ ᱯᱩᱞᱤᱥ ᱨᱮ ᱱᱟᱣᱟ ᱵᱟᱦᱟᱞᱤ ᱦᱩᱭᱩᱜᱼᱟ᱾ ᱮᱞᱟᱠᱟ ᱨᱮᱱ ᱡᱷᱚᱛᱚ ᱠᱚᱲᱟ ᱠᱩᱲᱤ ᱠᱚ ᱩᱢᱡᱷᱟᱹᱣ ᱪᱟᱵᱟᱭᱮᱱᱟ᱾ ᱰᱟᱵᱟᱜ ᱡᱟᱠ ᱞᱮᱣᱵᱷᱟᱜ ᱞᱮᱠᱟᱱ ᱰᱟᱹᱠᱟᱹᱛ ᱦᱚᱸᱠᱚ ᱩᱢᱡᱷᱟᱹᱣ ᱞᱮᱠᱟ᱾ ᱡᱮᱞᱮᱠᱟ ᱦᱟᱹᱠᱩ ᱩᱢᱡᱷᱟᱹᱣ ᱞᱮᱱᱠᱷᱟᱱ ᱮᱠᱮᱱ ᱩᱱᱠᱩᱣᱟᱜ ᱵᱚᱦᱚᱜ ᱜᱮ ᱧᱮᱞ ᱧᱟᱢᱚᱜᱼᱟ, ᱚᱱᱠᱟᱜᱮ ᱢᱤᱥᱴᱟᱨ ᱥᱤᱢᱚᱱᱟᱜ ᱟᱯᱷᱤᱥ ᱵᱟᱦᱮᱨ ᱨᱮ ᱮᱠᱮᱱ ᱠᱚᱲᱟ ᱠᱩᱲᱤᱭᱟᱜ ᱵᱚᱦᱚᱜ ᱜᱮ ᱧᱮᱞ ᱢᱮ᱾ ᱛᱟᱦᱚᱞᱮ ᱱᱚᱝᱠᱟᱱ ᱢᱤᱫᱴᱟᱝ ᱚᱠᱛᱚ ᱥᱮᱴᱮᱨ ᱮᱱᱟ, ᱡᱟᱦᱟᱸ ᱫᱚ ᱯᱩᱞᱤᱥ ᱵᱟᱦᱟᱞ ᱨᱮᱱᱟᱜ ᱵᱤᱜᱽᱜᱚᱯᱛᱤ ᱞᱮᱠᱟᱛᱮ, ᱢᱮᱱᱫᱚ ᱪᱟᱹᱠᱨᱤ ᱧᱟᱢ ᱨᱮᱱᱟᱜ ᱵᱤᱜᱽᱜᱚᱯᱛᱤ ᱩᱰᱩᱝ ᱠᱟᱱᱟ᱾ ᱟᱨ ᱚᱱᱟ ᱫᱚ ᱢᱤᱥᱴᱟᱨ ᱥᱤᱢᱚᱱᱟᱜ ᱚᱯᱷᱤᱥ ᱨᱮ ᱠᱤᱱᱛᱩ ᱩᱱ ᱚᱠᱛᱚ ᱪᱤᱠᱟᱹ ᱵᱷᱤᱲ ᱞᱟᱜᱟᱣ ᱟᱠᱟᱱᱟ, ᱦᱮᱸ ᱥᱮ᱾ ᱛᱟᱦᱚᱞᱮ ᱩᱱ ᱞᱮᱠᱟᱛᱮ ᱡᱟᱦᱟᱸ ᱦᱚᱲ ᱠᱚ ᱚᱸᱰᱮ ᱵᱷᱤᱲ ᱠᱟᱫᱟ ᱠᱚ, ᱩᱱᱠᱩᱣᱟᱜ ᱪᱤᱠᱟᱹ ᱵᱚᱦᱚᱜ ᱜᱮ ᱧᱮᱞᱚᱜ ᱠᱟᱱ ᱛᱟᱠᱚᱣᱟ᱾ ᱦᱟᱡᱟᱨ ᱦᱟᱡᱟᱨ ᱠᱚᱲᱟ ᱠᱩᱲᱤ, ᱦᱮᱸ, ᱫᱚᱨᱠᱷᱟᱥ ᱮᱢ ᱞᱟᱹᱜᱤᱫ ᱢᱤᱥᱴᱟᱨ ᱥᱤᱢᱚᱱᱟᱜ ᱟᱯᱷᱤᱥ ᱛᱮ ᱡᱷᱩᱢᱞᱟᱹᱣ ᱡᱷᱩᱢᱞᱟᱹᱣ ᱠᱚ ᱦᱤᱡᱩᱜ ᱠᱟᱱ ᱛᱟᱦᱮᱸ ᱠᱟᱱᱟ᱾ ᱟᱨ ᱨᱮᱜᱮ ᱯᱮᱛᱮ ᱚᱱᱟ ᱯᱩᱠᱷᱨᱟᱹ ᱴᱷᱮᱱ ᱠᱚ ᱡᱟᱣᱨᱟ ᱠᱚᱣᱟ᱾ ᱱᱩᱠᱩ ᱢᱩᱫᱽᱨᱮ ᱢᱤᱥᱴᱟᱨ ᱥᱤᱢᱚᱱᱟᱜ ᱟᱯᱷᱤᱥ ᱨᱮᱱ ᱠᱟᱹᱢᱤᱭᱟᱹ ᱦᱚᱲ ᱠᱚᱦᱚᱸ ᱨᱮᱱ ᱦᱚᱯᱚᱱ ᱜᱩᱝᱜᱚᱛ ᱢᱟᱪᱟᱛ ᱥᱤᱢᱚᱱ ᱦᱚᱸ ᱠᱚ ᱛᱟᱦᱮᱸ ᱠᱟᱱᱟ᱾ ᱱᱩᱠᱩ ᱫᱚ ᱫᱚᱨᱠᱷᱟᱥ ᱮᱢ ᱛᱚᱨᱟ ᱱᱩᱠᱨᱤ ᱫᱚᱨᱠᱷᱟᱥ ᱮᱢ ᱛᱚᱨᱟ ᱱᱩᱠᱨᱤ ᱦᱩᱭᱮᱱ ᱞᱮᱠᱟ ᱠᱚ ᱟᱴᱠᱟᱨᱮᱫ ᱛᱟᱦᱮᱸ ᱠᱟᱱᱟ᱾ ᱮᱱᱛᱮ ᱱᱟᱯ ᱡᱷᱟᱯ ᱫᱟᱹᱲ ᱫᱚᱱ ᱡᱚᱛᱚ ᱨᱮᱱᱟᱜ ᱰᱤᱜᱽ ᱵᱤᱪᱟᱹᱨ ᱠᱚ ᱢᱟ ᱱᱩᱠᱩ ᱠᱟᱹᱢᱤᱭᱟᱹ ᱜᱮ ᱪᱳᱨ᱾ ᱪᱮᱫ ᱨᱮᱭᱟᱜ ᱵᱷᱟᱵᱽᱱᱟ? ᱡᱟᱦᱟᱸᱭ ᱡᱟᱭᱜᱟ ᱛᱟᱦᱮᱱ ᱠᱟᱱᱟ ᱮᱠᱮᱱ ᱛᱩᱨᱩᱭ ᱜᱚᱴᱮᱱ ᱟᱨ ᱫᱚᱨᱠᱷᱟᱥ ᱠᱚ ᱮᱢ ᱟᱠᱟᱫ 15,000, 15,000᱾ ᱱᱩᱠᱩ 15,000 ᱠᱚᱲᱟ ᱠᱩᱲᱤ ᱢᱩᱫᱽᱨᱮ ᱮᱠᱮᱱ ᱛᱩᱨᱩᱭ ᱜᱚᱴᱮᱱ ᱜᱮ ᱵᱟᱦᱟᱞ ᱠᱚ ᱦᱩᱭᱩᱜᱼᱟ᱾ ᱪᱮᱠᱟ ᱠᱟᱛᱮᱢ ᱵᱟᱪᱷᱟᱣᱮᱭᱟ? ᱟᱪᱪᱷᱟ, ᱧᱮᱞᱚᱜᱚᱜᱼᱟ᱾ ᱛᱟᱦᱚᱞᱮ ᱢᱤᱫᱴᱟᱝ ᱥᱚᱨᱠᱟᱨᱟᱜ ᱡᱟᱦᱟᱸ ᱯᱩᱞᱤᱥ ᱵᱟᱦᱟᱞ ᱨᱮᱱᱟᱜ ᱵᱤᱜᱽᱜᱚᱯᱛᱤ, ᱚᱱᱟ ᱪᱷᱟᱯᱟ ᱩᱰᱩᱝ ᱠᱟᱱᱟ᱾ ᱛᱤᱱᱟᱹᱜ ᱯᱳᱥᱴ ᱞᱟᱹᱜᱤᱫ? ᱢᱚᱬᱮ ᱜᱚᱴᱟᱝ᱾ ᱮᱵᱚᱝ ᱚᱱᱟ ᱢᱚᱬᱮ ᱜᱚᱴᱟᱝ ᱞᱟᱹᱜᱤᱫ ᱛᱮ 15,000 ᱠᱚ ᱫᱚᱨᱠᱷᱟᱥᱛ ᱟᱠᱟᱫᱟ᱾ ᱮᱵᱚᱝ ᱱᱚᱣᱟ ᱜᱮ ᱞᱟᱹᱭᱫᱟ ᱪᱤᱠᱟᱹ ᱞᱮᱠᱟᱛᱮ ᱱᱩᱠᱩ ᱢᱚᱬᱮ ᱜᱚᱴᱟᱝ ᱵᱟᱪᱷᱟᱣ ᱠᱚ ᱦᱩᱭᱩᱜᱼᱟ ᱟᱨ ᱚᱠᱚᱭ ᱚᱠᱚᱭ ᱮᱢᱟ ᱠᱚ ᱦᱩᱭᱩᱜᱼᱟ ᱱᱚᱣᱟ ᱯᱚᱫᱽ ᱨᱮ ᱥᱮ ᱵᱟᱦᱟᱞ ᱠᱚ ᱦᱩᱭᱩᱜᱼᱟ᱾ ᱛᱚ ᱱᱚᱣᱟ ᱜᱮ ᱛᱟᱨᱯᱚᱨᱮ ᱪᱮᱫ ᱵᱚᱱ ᱵᱟᱰᱟᱭ ᱫᱟᱲᱮᱭᱟᱜᱼᱟ ᱡᱮ ᱞᱟᱦᱟ ᱨᱮᱜᱮ ᱰᱟᱢ ᱰᱟᱦᱮ ᱟᱠᱟᱱ ᱛᱟᱦᱮᱸ ᱠᱟᱱᱟ ᱡᱮ ᱯᱟᱹᱦᱤᱞ ᱫᱚ ᱫᱟᱹᱲ ᱦᱮᱯᱨᱟᱣ ᱦᱩᱭᱩᱜᱼᱟ, ᱤᱱᱟᱹ ᱛᱟᱭᱚᱢ ᱫᱚᱱ ᱦᱮᱯᱨᱟᱣ ᱦᱩᱭᱩᱜᱼᱟ᱾ ᱢᱤᱫᱴᱟᱝ ᱯᱩᱞᱤᱥ ᱵᱟᱦᱟᱞ ᱨᱮᱱᱟᱜ ᱡᱟᱦᱟᱸ ᱢᱮᱱᱫᱚ ᱵᱤᱱᱤᱰ ᱮᱢ ᱦᱩᱭᱩᱜᱼᱟ, ᱛᱟᱨᱯᱚᱨᱮ ᱵᱤᱱᱤᱰ ᱯᱚᱨᱮ ᱱᱮᱛᱟᱨ ᱡᱟᱦᱟᱸ ᱦᱩᱭᱩᱜ ᱠᱟᱱᱟ ᱫᱟᱹᱲ ᱫᱚᱱ, ᱚᱱᱟ ᱛᱟᱞᱟ ᱛᱮᱜᱮ ᱩᱱᱠᱩ ᱫᱚᱠᱚ ᱢᱮᱱᱫᱚ ᱯᱷᱤᱡᱤᱠᱮᱞ ᱡᱟᱦᱟᱸ ᱵᱤᱱᱤᱰ ᱮᱵᱚᱝ ᱚᱱᱟ ᱞᱮᱠᱟᱛᱮ ᱦᱟᱛᱟᱜ ᱟᱠᱚ᱾ ᱱᱚᱰᱮ ᱛᱟᱨᱯᱚᱨᱮ ᱞᱟᱹᱭᱫᱟᱭ ᱡᱷᱚᱛᱚ ᱠᱚᱲᱟ ᱠᱩᱲᱤ ᱫᱟᱹᱲ ᱫᱚᱱ ᱨᱮᱭᱟᱜ ᱠᱚ ᱠᱩᱨᱩᱢᱩᱴᱩ ᱤᱫᱤᱭᱮᱫ ᱛᱟᱦᱮᱸ ᱠᱟᱱᱟ᱾ ᱥᱟᱱᱟᱢᱟᱜ ᱠᱷᱚᱱ ᱥᱚᱨᱮᱥ ᱦᱩᱭᱩᱜ ᱞᱟᱹᱜᱤᱫ ᱠᱚ ᱠᱩᱨᱩᱢᱩᱴᱩ ᱠᱟᱱ ᱛᱟᱦᱮᱸ ᱠᱟᱱᱟ᱾ ᱱᱤᱛ ᱫᱤᱱ ᱛᱤᱭᱳᱜ ᱮᱱ ᱠᱷᱟᱱ ᱡᱩᱸᱜᱩᱫ ᱡᱩᱸᱜᱩᱫ ᱠᱚᱲᱟ ᱠᱩᱲᱤ ᱫᱩᱢᱠᱟᱹ ᱨᱮᱭᱟᱜ ᱯᱩᱞᱤᱥ ᱞᱟᱭᱤᱱ ᱴᱟᱺᱰᱤ ᱨᱮᱠᱚ ᱡᱟᱣᱨᱟᱭᱮᱱᱟ᱾ ᱛᱟᱦᱚᱞᱮ ᱚᱠᱟᱨᱮ ᱚᱱᱟ ᱫᱟᱹᱲ ᱫᱚ ᱦᱩᱭᱩᱜ ᱠᱟᱱᱟ? ᱫᱩᱢᱠᱟᱹ ᱨᱮᱭᱟᱜ ᱯᱩᱞᱤᱥ ᱞᱟᱭᱤᱱ᱾ ᱦᱮᱸ, ᱫᱩᱢᱠᱟᱹ ᱨᱮᱭᱟᱜ ᱯᱩᱞᱤᱥ ᱞᱟᱭᱤᱱ ᱱᱚᱰᱮ ᱦᱩᱭᱩᱜ ᱠᱟᱱᱟ᱾ ᱢᱤᱫ ᱫᱷᱟᱣ ᱨᱮ 500 ᱠᱟᱛᱮ ᱠᱚ ᱫᱟᱹᱲ ᱦᱚᱪᱚᱭᱮᱫ ᱠᱚᱣᱟ, ᱢᱮᱱᱠᱷᱟᱱ ᱚᱱᱟ ᱨᱮᱦᱚᱸ ᱜᱩᱞᱢᱟᱞ ᱦᱩᱭᱮᱱᱟ᱾ ᱡᱟᱦᱟᱸᱭ ᱠᱚ ᱠᱟᱹᱢᱤᱭᱟᱹ ᱠᱚᱨᱮᱱ ᱦᱚᱯᱚᱱ ᱥᱮ ᱥᱟᱹᱜᱟᱹᱭ ᱥᱚᱢᱯᱚᱨᱠ ᱨᱮᱱ ᱠᱚ ᱛᱟᱦᱮᱸ ᱠᱟᱱᱟ, ᱩᱱᱠᱩ ᱫᱚ ᱪᱟᱞᱟᱠ ᱠᱚ ᱞᱟᱦᱟ ᱨᱮᱠᱚ ᱠᱳᱞ ᱞᱟᱦᱟ ᱠᱟᱫ ᱠᱚᱣᱟ᱾ ᱦᱚᱨ ᱨᱮ ᱛᱟᱦᱮᱱ ᱞᱟᱹᱜᱤᱫ ᱟᱨ ᱫᱟᱹᱲ ᱨᱮᱭᱟᱜ ᱥᱤᱴᱤ ᱠᱚ ᱚᱨᱚᱝ ᱠᱮᱫ ᱪᱷᱚᱴ ᱥᱚᱸᱜᱮ ᱥᱟᱭ ᱠᱚᱲᱟ ᱫᱟᱹᱲ ᱠᱚ ᱮᱦᱚᱵ ᱮᱱᱟ ᱟᱨ ᱡᱷᱚᱛᱚ ᱠᱷᱚᱱ ᱞᱟᱦᱟ ᱨᱮᱠᱚ ᱥᱮᱴᱮᱨ ᱟᱠᱟᱱ ᱤᱭᱟᱹᱛᱮ ᱩᱱᱠᱩᱣᱟᱜ ᱧᱩᱛᱩᱢ ᱜᱮᱠᱚ ᱚᱞ ᱠᱮᱫᱟ᱾ ᱥᱟᱨᱮᱡ ᱠᱚᱫᱚ ᱠᱚ ᱮᱠᱷᱮᱱ ᱠᱚ ᱫᱟᱹᱲ ᱦᱟᱨᱳᱣᱮᱱ ᱮᱱᱟ᱾ ᱛᱟᱦᱞᱮ ᱱᱚᱜᱼᱚᱭ ᱡᱮ ᱱᱚᱰᱮ ᱢᱤᱫᱴᱟᱝ ᱡᱟᱦᱟᱸ ᱫᱚ ᱯᱚᱨᱤᱥᱛᱷᱤᱛᱤ ᱱᱤᱛᱚᱜ ᱵᱚᱱ ᱧᱮᱞ ᱫᱟᱲᱮᱭᱟᱜ ᱠᱟᱱᱟ ᱱᱚᱣᱟ ᱠᱟᱹᱦᱱᱤ ᱨᱮᱱᱟᱜ, ᱡᱮ ᱱᱚᱰᱮ ᱦᱚᱸ ᱢᱤᱫᱴᱟᱝ ᱡᱟᱦᱟᱸ ᱫᱩᱨᱱᱤᱛᱤ ᱨᱮᱱᱟᱜ ᱠᱟᱛᱷᱟ ᱮᱵᱚᱝ ᱱᱟᱦᱟᱜ ᱚᱠᱛᱚ ᱨᱮ ᱡᱟᱦᱟᱸ ᱫᱩᱨᱱᱤᱛᱤ ᱨᱮᱱᱟᱜ ᱠᱟᱛᱷᱟ, ᱵᱤᱵᱷᱤᱱᱱᱚ ᱪᱟᱹᱠᱨᱤ ᱵᱟᱦᱟᱞ ᱨᱮᱱᱟᱜ, ᱦᱮᱸᱥᱮ? ᱛᱚ ᱩᱱ ᱚᱠᱛᱚ ᱱᱚᱣᱟ ᱠᱟᱹᱦᱱᱤ ᱫᱚ ᱚᱞ ᱞᱮᱫ ᱠᱟᱱᱟ ᱵᱟᱥᱩᱫᱮᱵ ᱵᱮᱥᱨᱟ ᱜᱚᱢᱠᱮ᱾ ᱛᱚ ᱱᱚᱣᱟ ᱜᱮ ᱡᱮ ᱥᱮᱫᱟᱭ ᱨᱮ ᱱᱚᱣᱟ ᱠᱟᱹᱦᱱᱤ ᱚᱞ ᱞᱮᱫᱟ ᱥᱮ ᱩᱱ ᱚᱠᱛᱚ ᱡᱟᱦᱟᱸ ᱦᱩᱭᱩᱜ ᱠᱟᱱ ᱛᱟᱦᱮᱸᱫ ᱟᱨ ᱱᱤᱛᱚᱜ ᱫᱚ ᱚᱱᱟ ᱨᱮᱱᱟᱜ ᱢᱮᱫ ᱥᱟᱢᱟᱝ ᱨᱮ ᱡᱟᱦᱟᱸ ᱜᱷᱚᱴᱚᱱᱟ ᱠᱚ ᱜᱷᱚᱴᱟᱜ ᱠᱟᱱᱟ, ᱚᱱᱟ ᱵᱚᱱ ᱧᱮᱞ ᱫᱟᱲᱮᱭᱟᱜ ᱠᱟᱱᱟ ᱵᱟᱥᱛᱚᱵ ᱡᱤᱭᱚᱱ ᱨᱮ ᱱᱚᱣᱟ ᱠᱟᱹᱦᱱᱤ ᱛᱟᱞᱟᱛᱮ᱾ ᱟᱨ ᱥᱮᱫᱟᱭ ᱨᱮ ᱱᱚᱣᱟ ᱠᱟᱛᱷᱟ ᱠᱚᱭ ᱚᱞ ᱞᱮᱫ ᱛᱟᱦᱮᱸ ᱠᱟᱱᱟ᱾ ᱛᱟᱨᱯᱚᱨᱮ ᱪᱮᱫ ᱞᱟᱹᱭᱫᱟᱭ ᱡᱮ ᱫᱟᱹᱲ ᱨᱮ ᱡᱤᱛᱟᱹᱣ ᱟᱠᱟᱱ ᱠᱚᱣᱟᱜ ᱧᱩᱛᱩᱢ ᱧᱮᱞ ᱠᱟᱛᱮ ᱜᱮ ᱢᱤᱥᱴᱟᱨ ᱥᱤᱢᱚᱱᱮ ᱵᱩᱡᱷᱟᱹᱣ ᱠᱮᱫᱟ, ᱫᱷᱚᱨᱟᱣ ᱜᱮᱭ ᱡᱟᱦᱟᱱᱟᱜ ᱵᱟᱝ ᱡᱟᱦᱟᱱᱟᱜ ᱜᱩᱞᱢᱟᱞ ᱦᱩᱭ ᱟᱠᱟᱱ ᱜᱮᱭᱟ᱾ ᱵᱟᱝᱠᱷᱟᱱ ᱪᱤᱠᱟᱹᱛᱮ ᱮᱠᱮᱱ ᱟᱡ ᱞᱟᱛᱟᱨ ᱨᱮᱱ ᱠᱟᱹᱢᱤᱭᱟᱹ ᱠᱚᱨᱮᱱ ᱦᱚᱲᱟᱜ ᱜᱮ ᱧᱩᱛᱩᱢ ᱢᱮᱱᱟᱜᱼᱟ? ᱮᱴᱟᱜ ᱠᱚᱢᱟ ᱢᱤᱫᱴᱟᱝ ᱦᱚᱸ ᱵᱟᱝ ᱠᱚ ᱡᱤᱛᱟᱹᱣ ᱫᱟᱲᱮᱭᱟᱠᱟᱱ᱾ ᱮᱴᱟᱜ ᱦᱟᱹᱠᱤᱢ ᱦᱚᱸ ᱠᱚ ᱢᱮᱛᱟᱫᱮᱭᱟ, "ᱥᱟᱨ, ᱱᱩᱱᱟᱹᱜ ᱢᱩᱥᱠᱤᱞ ᱛᱮ ᱱᱩᱠᱩ ᱠᱚ ᱵᱟᱪᱷᱟᱣ ᱟᱠᱟᱱᱟ, ᱡᱩᱫᱤ ᱫᱚᱦᱲᱟ ᱛᱮ ᱟᱨᱦᱚᱸ ᱵᱚᱱ ᱫᱟᱹᱲ ᱦᱮᱯᱨᱟᱣ ᱦᱚᱪᱚ ᱠᱚᱣᱟ ᱠᱷᱟᱱ ᱠᱷᱟᱹᱞᱤ ᱜᱮ ᱱᱩᱠᱩ ᱦᱟᱭᱠᱳᱨᱴ ᱛᱮ ᱥᱮᱱ ᱠᱟᱛᱮᱫ ᱟᱵᱚ ᱪᱮᱛᱟᱱ ᱨᱮᱠᱚ ᱢᱟᱢᱞᱟ ᱵᱚᱰᱮᱡᱟ", ᱦᱮᱸᱥᱮ? ᱛᱚ ᱱᱚᱰᱮ ᱡᱟᱦᱟᱸ ᱦᱟᱹᱠᱤᱢ ᱨᱮᱱ ᱡᱟᱦᱟᱸ ᱠᱟᱹᱢᱤᱭᱟᱹ ᱠᱚ ᱢᱮᱱᱟᱜ ᱠᱚᱣᱟ, ᱚᱱᱟ ᱦᱟᱹᱠᱤᱢ ᱠᱚ ᱢᱮᱛᱟᱭ ᱠᱟᱱᱟ ᱡᱮ ᱱᱚᱝᱠᱟᱱᱟᱜ ᱠᱟᱛᱷᱟ ᱠᱟᱱᱟ ᱡᱮ ᱱᱩᱠᱩ ᱟᱵᱚ ᱵᱤᱨᱩᱫᱽ ᱨᱮ ᱠᱟᱹᱢᱤ ᱠᱚ ᱦᱟᱭᱠᱳᱨᱴ ᱨᱮᱠᱚ ᱪᱤᱠᱟᱹ ᱫᱟᱲᱮᱭᱟᱜᱼᱟ, ᱠᱮᱥ ᱫᱟᱲᱮᱭᱟᱜᱼᱟ, ᱱᱚᱝᱠᱟᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱤᱱᱟᱹ ᱯᱚᱨᱮ ᱪᱮᱫ ᱞᱮᱫᱟᱭ ᱢᱤᱥᱴᱟᱨ ᱥᱤᱢᱚᱱᱟᱜ ᱠᱟᱛᱷᱟ? ᱞᱟᱹᱭᱫᱟᱭ ᱡᱮ ᱥᱤᱢᱚᱱ ᱮ ᱵᱩᱡᱷᱟᱹᱣ ᱠᱮᱫᱟ ᱡᱮ ᱱᱩᱠᱩ ᱠᱟᱹᱴᱤᱡ ᱦᱟᱹᱠᱤᱢ ᱦᱚᱸ ᱡᱟᱦᱟᱸ ᱵᱟᱝ ᱡᱟᱦᱟᱸ ᱨᱮ ᱟᱡ ᱨᱮᱱ ᱠᱟᱹᱢᱤᱭᱟᱹ ᱠᱚ ᱥᱟᱶ ᱜᱟᱞᱚᱪ ᱢᱮᱱᱟᱜ ᱠᱚᱣᱟ᱾ ᱥᱟᱹᱦᱤ ᱠᱟᱛᱷᱟ ᱫᱚ ᱵᱟᱝ ᱠᱚ ᱞᱟᱹᱭ ᱟᱭ ᱠᱟᱱᱟ᱾ ᱚᱱᱟᱛᱮ ᱥᱤᱢᱚᱱ ᱫᱚ ᱟᱡᱟᱜ ᱦᱩᱫᱤᱥ ᱛᱮᱜᱮ ᱡᱟᱦᱟᱱ ᱩᱯᱟᱹᱭ ᱦᱩᱫᱤᱥ ᱚᱰᱚᱠ ᱛᱮᱜᱮ ᱦᱩᱭᱩᱜ ᱛᱟᱭᱟ᱾ ᱱᱚᱝᱠᱟᱱ ᱩᱯᱟᱹᱭ ᱥᱮ ᱥᱮᱸᱫᱽᱨᱟ ᱛᱩᱫᱟ, ᱡᱮᱢᱚᱱ ᱱᱩᱠᱩ 440 ᱠᱟᱛᱮᱫ ᱠᱚ ᱡᱤᱛᱟᱹᱣ ᱟᱠᱟᱱ ᱠᱚ ᱥᱟᱵ ᱫᱟᱲᱮᱭᱟᱠᱚᱣᱟ᱾ ᱢᱤᱫ ᱜᱷᱟᱹᱲᱤᱡ ᱠᱷᱟᱱ ᱜᱮ ᱯᱩᱞᱤᱥ ᱥᱟᱨᱰ ᱮ ᱫᱚᱦᱚ ᱟᱫᱮᱭᱟ᱾ ᱥᱟᱨᱰ ᱨᱮ ᱦᱮᱡ ᱮᱱᱠᱷᱟᱱ, ᱥᱚᱨᱴᱮᱡᱽ ᱦᱮᱡ ᱮᱱᱠᱷᱟᱱ ᱮ ᱠᱩᱞᱤ ᱟᱠᱟᱫᱮᱭᱟ, ᱯᱩᱞᱤᱥ ᱵᱤᱵᱷᱟᱜᱽ ᱨᱮ ᱛᱤᱱᱟᱹᱜ ᱥᱮᱱᱟ ᱢᱮᱱᱟᱜ ᱠᱚᱣᱟ? ᱛᱟᱨᱯᱚᱨᱮ ᱚᱸᱰᱮ ᱠᱩᱠᱞᱤ ᱨᱚᱯᱚᱲ ᱱᱚᱰᱮ ᱪᱮᱫ ᱞᱮᱫᱟᱭ ᱥᱟᱨᱡᱮᱱᱴ? ᱦᱩᱡᱩᱨ, 10 ᱜᱚᱴᱟᱝ᱾ ᱦᱮᱸ, ᱢᱤᱥᱴᱟᱨ ᱥᱤᱢᱚᱱ, ᱜᱟᱯᱟ ᱥᱮᱛᱟᱜ 8 ᱵᱟᱡᱟᱜ ᱡᱚᱛᱚ ᱥᱮᱱᱟ ᱯᱩᱞᱤᱥ ᱞᱟᱭᱤᱱ ᱴᱟᱺᱰᱤ ᱛᱮ ᱤᱫᱤ ᱠᱚᱢ᱾ ᱦᱮᱸ ᱥᱮ, ᱱᱚᱰᱮ ᱞᱟᱭᱤᱱ ᱴᱟᱺᱰᱤ ᱤᱫᱤ ᱠᱚᱢ, ᱥᱟᱨᱡᱮᱱᱴ ᱦᱩᱠᱩᱢ, ᱦᱩᱡᱩᱨ᱾ ᱟᱨ ᱥᱮᱞᱩᱴ ᱠᱟᱛᱮᱫ ᱩᱰᱩᱠ ᱮᱱᱟᱭ᱾ ᱛᱚ ᱱᱚᱣᱟ ᱫᱚ ᱦᱩᱭᱱᱟ ᱯᱨᱚᱛᱷᱚᱢ ᱯᱟᱨᱴ᱾ ᱮᱵᱚᱝ ᱫᱚᱥᱟᱨ ᱪᱮᱫ ᱞᱮ, ᱫᱚᱥᱟᱨ ᱦᱤᱞᱳᱜ ᱡᱟᱦᱟᱸ ᱠᱟᱛᱷᱟ ᱡᱮ ᱪᱮᱫ ᱮ ᱞᱟᱹᱭᱫᱟ ᱡᱮ ᱫᱚᱥᱟᱨ ᱥᱮᱛᱟᱜ 8 ᱵᱟᱡᱟᱜ ᱯᱩᱞᱤᱥ ᱞᱟᱭᱤᱱ ᱴᱟᱺᱰᱤ ᱨᱮ 10 ᱜᱚᱴᱟᱝ ᱥᱤᱯᱟᱹᱦᱤ, 10 ᱜᱚᱴᱟᱝ ᱯᱩᱞᱤᱥ ᱥᱮᱛᱟ ᱠᱚ ᱛᱤᱭᱟᱹᱜ ᱤᱫᱤ ᱠᱮᱫ ᱠᱚᱣᱟ ᱟᱨ ᱢᱤᱫ ᱯᱟᱱᱛᱷᱟ ᱨᱮᱠᱚ ᱛᱤᱸᱜᱩᱭᱮᱱᱟ᱾ ᱢᱤᱥᱴᱟᱨ ᱥᱤᱢᱚᱱ ᱦᱮᱡ ᱠᱟᱛᱮᱫ ᱢᱟᱭᱤᱠ ᱨᱮ ᱞᱟᱹᱞᱟᱹᱭ ᱮᱦᱚᱵ ᱮᱱᱟ, ᱡᱷᱚᱛᱚ ᱡᱩᱣᱟᱹᱱ ᱠᱚ ᱥᱟᱵᱫᱷᱟᱱ᱾ ᱦᱮᱸᱥᱮ, ᱱᱚᱰᱮ ᱢᱤᱫᱴᱟᱝ ᱢᱤᱥᱴᱟᱨ ᱥᱤᱢᱚᱱ ᱡᱟᱦᱟᱸᱭ ᱦᱟᱹᱠᱤᱢ ᱠᱟᱱᱟᱭ, ᱩᱱᱤ ᱢᱤᱫᱴᱟᱝ ᱵᱤᱱᱤᱰ ᱮ ᱦᱟᱛᱟᱣᱮᱫ ᱠᱟᱱᱟ ᱡᱮ ᱥᱟᱱᱟᱢ ᱠᱚ ᱡᱷᱚᱛᱚ ᱪᱤᱠᱟᱹ ᱞᱟᱭᱤᱱ ᱨᱮ ᱛᱤᱸᱜᱩ ᱦᱚᱪᱚᱭᱮᱫ ᱠᱚᱣᱟᱭ᱾ ᱟᱨ ᱪᱮᱫ ᱮ ᱢᱮᱛᱟ ᱠᱚ ᱠᱟᱱᱟ? ᱞᱟᱹᱭᱫᱟᱭ ᱡᱮ ᱠᱟᱛᱮᱫ ᱟᱸᱡᱚᱢ ᱯᱮ, ᱱᱤᱭᱟᱹ ᱫᱷᱟᱣ ᱯᱩᱞᱤᱥ ᱨᱮ ᱵᱷᱚᱨᱛᱤ ᱨᱮᱭᱟᱜ ᱦᱮᱯᱨᱟᱣ ᱫᱚ ᱟᱹᱰᱤ ᱠᱟᱰᱟᱠ ᱜᱮᱭᱟ᱾ ᱮᱱᱛᱮ 15,000 ᱠᱚᱲᱟ ᱠᱩᱲᱤ ᱠᱚ ᱢᱩᱫᱽᱨᱮ ᱮᱠᱮᱱ ᱛᱩᱨᱩᱭ ᱜᱚᱴᱟᱝ ᱜᱮ ᱵᱟᱪᱷᱟᱣ ᱦᱩᱭᱩᱜᱼᱟ᱾ ᱚᱱᱟᱛᱮ ᱱᱤᱭᱟᱹ ᱫᱷᱟᱣᱟᱜ ᱱᱤᱭᱚᱢ ᱠᱚᱦᱚᱸ ᱵᱚᱫᱚᱞ ᱦᱩᱭ ᱟᱠᱟᱱᱟ᱾ ᱦᱮᱸᱥᱮ, ᱱᱤᱭᱟᱹ ᱢᱟᱲᱟᱝ ᱡᱟᱦᱟᱸ ᱯᱩᱞᱤᱥ ᱵᱷᱚᱨᱛᱤ ᱨᱮᱱᱟᱜ ᱵᱤᱱᱤᱰ ᱦᱩᱭ ᱞᱮᱱ ᱛᱟᱦᱮᱸ ᱠᱟᱱᱟ ᱥᱮ ᱦᱟᱛᱟᱣ ᱨᱮᱱᱟᱜ ᱡᱟᱦᱟᱸ ᱱᱤᱭᱚᱢ ᱥᱮ ᱟᱹᱨᱤ ᱛᱟᱦᱮᱸ ᱠᱟᱱᱟ, ᱚᱱᱟ ᱠᱷᱚᱱ ᱫᱚ ᱱᱤᱛᱚᱜᱟᱜ ᱫᱚ ᱡᱟᱦᱟᱸ ᱥᱮ ᱱᱤᱛᱚᱜ ᱡᱟᱦᱟᱸ ᱦᱩᱭᱩᱜᱼᱟ, ᱚᱱᱟ ᱫᱚ ᱠᱤᱱᱛᱩ ᱵᱷᱮᱜᱟᱨ ᱜᱮ ᱦᱩᱭᱩᱜᱼᱟ, ᱞᱟᱦᱟᱛᱮ ᱞᱮᱠᱟ ᱫᱚ ᱵᱟᱝ᱾ ᱱᱚᱰᱮ ᱞᱟᱹᱭᱫᱟᱭ, ᱪᱮᱫ ᱮ ᱞᱟᱹᱭᱫᱟ ᱛᱟᱦᱞᱮ ᱱᱤᱭᱚᱢ ᱨᱮ ᱪᱮᱫ ᱞᱟᱹᱭᱫᱟᱭ? ᱡᱮ ᱟᱯᱮ ᱫᱚ ᱥᱚᱢᱟᱡᱽ ᱨᱮᱱ ᱵᱟᱹᱭᱨᱤ ᱠᱚ ᱥᱟᱶ ᱞᱟᱹᱲᱦᱟᱹᱭ ᱦᱩᱭᱩᱜ ᱛᱟᱯᱮᱭᱟ, ᱩᱱᱠᱩ ᱞᱟᱜᱟ ᱥᱟᱵ ᱠᱚ ᱦᱩᱭᱩᱜ ᱛᱟᱯᱮᱭᱟ, ᱩᱱᱠᱩ ᱫᱚ ᱛᱩᱭᱩ ᱞᱮᱠᱟ ᱠᱚ ᱦᱤᱥᱟᱹᱨᱤᱭᱟᱹ ᱟᱨ ᱠᱷᱤᱠᱲᱤ ᱞᱮᱠᱟ ᱠᱚ ᱯᱷᱩᱨ ᱛᱤᱭᱟᱹᱱᱤᱭᱟ, ᱦᱮᱸᱥᱮ? ᱩᱱᱠᱩ ᱥᱟᱵ ᱠᱚ ᱟᱞᱜᱟ ᱫᱚ ᱵᱟᱝ ᱠᱟᱱᱟ᱾ ᱚᱱᱟ ᱛᱮᱜᱮ ᱵᱷᱩᱨᱛᱤ ᱱᱤᱭᱚᱢ ᱠᱚ ᱯᱷᱮᱨᱟᱣ ᱟᱹᱨᱩ ᱟᱠᱟᱱᱟ᱾ ᱱᱚᱣᱟ ᱱᱤᱭᱚᱢ ᱫᱚ ᱱᱚᱝᱠᱟ ᱠᱟᱱᱟ᱾ ᱛᱟᱯᱚᱨᱮ ᱱᱤᱛᱚᱜ ᱟᱫᱚ ᱚᱱᱟ ᱱᱤᱭᱚᱢᱮ ᱞᱟᱹᱭ ᱟᱠᱚ ᱠᱟᱱᱟ᱾ ᱚᱱᱟ ᱱᱤᱭᱚᱢ ᱫᱚ ᱪᱮᱫ ᱠᱟᱱᱟ? ᱡᱮ ᱱᱤᱭᱚᱢ ᱫᱚ ᱱᱚᱣᱟ ᱠᱟᱱᱟ ᱡᱮ ᱞᱟᱹᱭᱫᱟᱭ, 10 ᱜᱚᱴᱟᱝ ᱠᱚᱲᱟ ᱛᱟᱭᱚᱢ ᱛᱮ 10 ᱜᱚᱴᱟᱝ ᱯᱩᱞᱤᱥ ᱥᱮᱛᱟ ᱞᱮ ᱟᱲᱟᱜ ᱠᱚᱣᱟ᱾ ᱡᱟᱦᱟᱸᱭ ᱜᱮ ᱥᱮᱛᱟ ᱴᱷᱮᱱ ᱮ ᱥᱟᱵ ᱚᱪᱚᱜ ᱠᱷᱟᱱ ᱫᱚ ᱯᱷᱮᱞ ᱢᱮᱱᱛᱮ ᱞᱮ ᱞᱮᱠᱷᱟᱭᱮᱭᱟ᱾ ᱡᱟᱦᱟᱸᱭ ᱥᱮᱛᱟ ᱴᱷᱮᱱ ᱵᱟᱭ ᱞᱟᱜᱟ ᱛᱤᱭᱳᱜ ᱚᱪᱚᱜ ᱠᱚᱜᱼᱟ, ᱩᱱᱤᱜᱮ ᱯᱩᱞᱤᱥ ᱨᱮᱞᱮ ᱵᱷᱚᱨᱛᱤ ᱜᱚᱫᱮᱭᱟ᱾ ᱡᱟᱦᱟᱸᱭ ᱠᱚᱣᱟᱜ ᱧᱩᱛᱩᱢ ᱢᱮᱱᱟᱜᱼᱟ, ᱢᱟ ᱴᱟᱺᱰᱤ ᱢᱩᱪᱟᱹᱫ ᱨᱮᱭᱟᱜ ᱫᱟᱜᱽ ᱪᱤᱱᱦᱟᱹ ᱴᱷᱮᱱ ᱛᱤᱸᱜᱩᱱ ᱯᱮ᱾ ᱱᱚᱣᱟ ᱛᱟᱦᱮᱸ ᱠᱟᱱᱟ ᱡᱮ ᱱᱤᱭᱚᱢ, ᱦᱮᱸᱥᱮ? ᱛᱚ ᱛᱤᱱᱟᱹᱜ ᱥᱮᱛᱟ, ᱢᱟᱱᱮ ᱛᱤᱱᱟᱹᱜ ᱦᱚᱲ ᱢᱟᱱᱮ ᱞᱟᱭᱤᱱ ᱨᱮᱠᱚ ᱛᱤᱸᱜᱩᱱ ᱟᱠᱟᱱᱟ, ᱮᱵᱚᱝ ᱩᱱᱠᱩᱣᱟᱜ ᱛᱟᱭᱚᱢ ᱨᱮ ᱢᱤᱫᱴᱟᱝ ᱠᱟᱛᱮ ᱯᱩᱞᱤᱥ ᱨᱮᱱ ᱡᱟᱦᱟᱸ ᱥᱮᱛᱟ ᱢᱮᱱᱟᱜ ᱠᱚᱣᱟ, ᱩᱱᱠᱩ ᱟᱲᱟᱜ ᱠᱚ ᱦᱩᱭᱩᱜᱼᱟ᱾ ᱥᱮ ᱱᱚᱣᱟ ᱞᱮᱠᱟᱛᱮ ᱱᱚᱣᱟ ᱨᱮᱱᱟᱜ ᱦᱮᱯᱨᱟᱣ ᱫᱚ ᱮᱛᱚᱦᱚᱵᱚᱜᱼᱟ᱾ ᱟᱨ ᱱᱚᱣᱟ ᱜᱮ ᱱᱤᱭᱚᱢ ᱠᱚ ᱛᱚᱞ ᱠᱮᱫᱟ᱾ ᱤᱱᱟᱹ ᱯᱚᱨᱮ ᱪᱮᱫ ᱧᱮᱞᱚᱜ ᱠᱟᱱᱟ ᱡᱮ ᱛᱟᱨ ᱯᱚᱨᱚᱵᱚᱨᱛᱤ ᱠᱷᱮᱛᱨᱮ ᱚᱱᱟ ᱦᱮᱯᱨᱟᱣ ᱮᱛᱚᱦᱚᱵᱚᱜ ᱠᱟᱱᱟ᱾ ᱛᱟᱨᱯᱚᱨᱮ ᱪᱮᱫ ᱞᱟᱹᱭᱫᱟᱭ ᱡᱮ ᱥᱮᱛᱟ ᱠᱚ ᱛᱤᱸᱜᱩ ᱟᱠᱟᱫ ᱠᱚ ᱠᱷᱟᱱ 50 ᱜᱚᱡᱽ ᱞᱟᱦᱟ ᱨᱮ ᱵᱟᱨᱭᱟ ᱦᱟᱵᱤᱞᱫᱟᱨ ᱧᱩᱛᱩᱢ ᱞᱤᱥᱴ, ᱦᱮᱸ, ᱞᱤᱥᱴᱤ ᱥᱟᱵ ᱠᱟᱛᱮᱫ ᱧᱩᱛᱩᱢ ᱠᱤᱱ ᱦᱚᱦᱚᱭᱮᱫᱟ᱾ ᱦᱮᱸ, 5 ᱠᱷᱚᱱ 10 ᱢᱤᱱᱤᱴ ᱦᱩᱭᱮᱱᱟ, ᱪᱤᱞᱤ ᱜᱮ ᱵᱟᱝ ᱠᱚ ᱛᱤᱸᱜᱩ ᱞᱮᱱᱟ᱾ ᱢᱤᱥᱴᱟᱨ ᱥᱤᱢᱚᱱ ᱢᱩᱞᱩᱡ ᱢᱩᱞᱩᱡ ᱮ ᱞᱟᱸᱫᱟᱭᱮᱫᱟ, ᱢᱮᱱ ᱠᱮᱫᱟᱭ, ᱤᱱᱟᱹ ᱛᱟᱭᱚᱢ ᱨᱮᱱ 10 ᱦᱚᱲ ᱦᱚᱦᱚᱣᱟᱠᱚ ᱯᱮ, ᱦᱚᱦᱚᱣᱟᱠᱚᱣᱟᱵᱚᱱ, ᱦᱚᱦᱚᱣᱟᱠᱚ ᱵᱤᱱ, ᱦᱮᱸ ᱥᱮ᱾ ᱛᱚ ᱯᱨᱚᱛᱷᱚᱢ ᱨᱮᱱ ᱡᱟᱦᱟᱸ ᱵᱟᱠᱚ ᱦᱮᱡ ᱞᱮᱱᱟ, ᱫᱚᱥᱟᱨ ᱛᱟᱦᱚᱞᱮ ᱡᱟᱦᱟᱸᱭ ᱢᱮᱱᱟᱜ ᱟᱠᱟᱫ ᱠᱚᱣᱟ ᱛᱟᱭᱚᱢ ᱨᱮ, ᱩᱱᱠᱩ ᱦᱚᱦᱚ ᱨᱮᱱᱟᱜ ᱚᱰᱟᱨᱮ ᱮᱢ ᱠᱮᱫᱟ ᱢᱤᱥᱴᱟᱨ ᱥᱤᱢᱚᱱ, ᱦᱮᱸ ᱥᱮ᱾ ᱱᱤᱭᱟᱹ ᱫᱷᱟᱣ ᱦᱚᱸ ᱯᱩᱱᱭᱟ ᱠᱚᱲᱟ ᱵᱚᱛᱚᱨ ᱵᱚᱛᱚᱨ ᱛᱮ ᱯᱟᱱᱛᱮ ᱨᱮᱠᱚ ᱛᱤᱸᱜᱩᱭᱮᱱᱟ᱾ ᱛᱟᱭᱮᱵ ᱞᱮᱠᱟᱱ ᱥᱮᱛᱟ ᱦᱟᱠᱟᱨ ᱦᱟᱠᱟᱨ ᱠᱚ ᱛᱤᱸᱜᱩ ᱟᱠᱟᱱ ᱧᱮᱞ ᱠᱟᱛᱮᱫ ᱩᱱᱠᱩ ᱠᱚᱲᱟᱣᱟᱜ ᱩᱞᱤ ᱫᱟᱜ ᱠᱚ ᱨᱚᱦᱚᱲᱚᱜ ᱮᱦᱚᱵ ᱮᱱᱟ᱾ ᱠᱚᱲᱟᱢ ᱫᱷᱟᱠ ᱫᱷᱟᱠ ᱠᱚ ᱟᱹᱭᱠᱟᱹᱣ ᱠᱮᱫᱟ᱾ ᱤᱱᱟᱹ ᱯᱚᱨ ᱪᱮᱫ ᱢᱤᱥᱴᱟᱨ ᱥᱤᱢᱚᱱᱮ ᱞᱟᱹᱭᱮᱫ ᱠᱟᱱᱟ ᱡᱮ ᱢᱟᱭᱤᱠ ᱨᱮᱭ ᱦᱚᱦᱚ ᱠᱮᱫᱟ, "ᱨᱮᱰᱤ, ᱳᱣᱟᱱ, ᱴᱩ, ᱜᱳ!" ᱨᱚᱲ ᱥᱟᱶᱛᱮ ᱯᱩᱱᱭᱟ ᱥᱮᱛᱟ ᱠᱚ ᱟᱲᱟᱜ ᱠᱮᱫ ᱠᱚᱣᱟ᱾ ᱛᱩᱧ ᱥᱟᱨ ᱞᱮᱠᱟ ᱥᱮᱛᱟ ᱠᱚ ᱨᱤᱸᱜᱟᱹᱣ ᱮᱱᱟ᱾ ᱯᱮᱭᱟ ᱠᱚᱲᱟ ᱫᱚ ᱡᱤᱣᱤ ᱞᱟᱹᱭ ᱯᱚᱨᱟᱱ ᱞᱟᱹᱭ ᱰᱩᱢᱵᱟᱹᱜ ᱠᱟᱛᱮᱫ ᱠᱚ ᱫᱟᱹᱲ ᱠᱮᱫᱟ᱾ ᱯᱩᱱᱤᱡ ᱫᱚ ᱥᱮᱛᱟ ᱵᱚᱛᱚᱨ ᱛᱮ ᱥᱚᱡᱷᱮ ᱛᱮ ᱵᱟᱝ ᱫᱟᱹᱲ ᱠᱟᱛᱮᱫ ᱦᱚᱲᱟᱜ ᱜᱟᱫᱮᱞ ᱥᱮᱫ ᱮ ᱧᱤᱨ ᱵᱚᱞᱚᱭᱮᱱᱟ᱾ ᱩᱱᱤ ᱧᱮᱞᱛᱮ ᱟᱡ ᱛᱟᱭᱚᱢ ᱨᱮᱱ ᱥᱮᱛᱟ ᱦᱚᱸ ᱦᱚᱲ ᱜᱟᱫᱮᱞ ᱛᱮᱭ ᱫᱚᱱ ᱵᱚᱞᱚᱭᱮᱱᱟ ᱟᱨ ᱱᱚᱰᱮ ᱜᱮ ᱚᱛᱟ ᱩᱨᱞᱩ ᱯᱩᱨᱞᱩ ᱪᱟᱵᱟ ᱠᱮᱫᱮᱭᱟ᱾ ᱥᱮᱛᱟ ᱧᱮᱞᱛᱮ ᱩᱱᱠᱩ ᱧᱮᱧᱮᱞ ᱦᱚᱲ ᱦᱚᱸ ᱦᱟᱱᱛᱮ ᱱᱟᱛᱮ ᱠᱚ ᱧᱤᱨ ᱯᱷᱟᱹᱲ ᱮᱱᱟ᱾ ᱚᱠᱚᱭ ᱠᱚᱫᱚ ᱵᱚᱛᱚᱨ ᱛᱮ ᱱᱚᱣᱟ ᱱᱟᱣᱟ ᱨᱚᱦᱚᱭ ᱠᱟᱹᱴᱤᱡ ᱠᱟᱹᱴᱤᱡ ᱫᱟᱨᱮ ᱨᱮᱠᱚ ᱡᱷᱤᱞᱞᱟᱹᱣ ᱫᱮᱡ ᱮᱱᱛᱮ ᱨᱟᱴ ᱯᱟᱴ ᱚᱱᱟ ᱫᱟᱨᱮ ᱨᱟᱹᱯᱩᱫ ᱠᱮ ᱧᱟᱢ ᱠᱮᱫ ᱥᱟᱛ ᱥᱟᱛ ᱯᱩᱞᱤᱥ ᱴᱷᱮᱸᱜᱟ ᱥᱟᱵ ᱠᱟᱛᱮᱫ ᱱᱩᱠᱩ ᱦᱚᱲ ᱞᱟᱜᱟ ᱠᱚ ᱪᱷᱩᱴᱟᱹᱣ ᱮᱱᱟ᱾ ᱦᱮᱸᱥᱮ, ᱪᱷᱩᱴᱟᱹᱣ ᱮᱱᱟ᱾ ᱤᱱᱟᱹ ᱯᱚᱨᱮ ᱪᱮᱫ ᱮ ᱞᱟᱹᱭᱫᱟ ᱡᱮ ᱱᱚᱝᱠᱟᱱᱟᱜ ᱢᱤᱫᱴᱟᱝ ᱜᱷᱚᱴᱚᱱᱟ ᱫᱟᱹᱲ ᱮᱛᱚᱦᱚᱵ ᱟᱠᱟᱱᱟ᱾ ᱟᱨ ᱚᱱᱟ ᱞᱮᱠᱟᱛᱮ ᱱᱚᱰᱮ ᱪᱮᱫ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱯᱩᱞᱤᱥ ᱠᱚ ᱪᱤᱠᱟᱹ ᱩᱱᱠᱩ ᱦᱚᱲ ᱫᱟᱞ ᱠᱚ ᱮᱦᱚᱵ ᱟᱠᱟᱫᱟ, ᱦᱮᱸ ᱥᱮ, ᱞᱟᱜᱟ ᱞᱟᱹᱜᱤᱫ ᱠᱚ ᱮᱛᱚᱦᱚᱵ ᱟᱠᱟᱫᱟ᱾ ᱵᱩᱡᱷᱟᱹᱣ ᱜᱮ ᱵᱟᱢ ᱧᱟᱢ ᱠᱮᱭᱟ ᱚᱠᱚᱭᱴᱟᱜ ᱞᱟᱜ ᱞᱟᱜᱟᱭᱤᱡ ᱟᱨ ᱚᱠᱚᱭᱴᱟᱜ ᱞᱟᱜᱟ ᱦᱚᱪᱚᱭᱤᱡ᱾ ᱜᱚᱴᱟ ᱴᱟᱺᱰᱤ ᱨᱮ ᱠᱚ ᱜᱩᱞᱢᱟᱨᱟᱣ ᱟᱸᱫᱳᱲ ᱪᱟᱵᱟ ᱠᱮᱫᱟ᱾ ᱩᱱᱠᱩ ᱩᱱᱟᱹᱜ ᱦᱚᱲ ᱠᱚ ᱧᱤᱨ ᱵᱟᱲᱟᱭ ᱠᱟᱱ ᱤᱭᱟᱹᱛᱮ ᱩᱱᱠᱩ ᱵᱮᱪᱟᱨᱟ ᱯᱮᱭᱟ ᱠᱚᱲᱟ ᱫᱚ ᱪᱮᱞᱮ ᱦᱚᱸ ᱵᱟᱝ ᱠᱚ ᱫᱤᱥᱟᱹᱭᱮᱫ ᱠᱚᱣᱟ, ᱡᱟᱦᱟᱸᱭ ᱫᱚ ᱥᱮᱛᱟ ᱞᱟᱦᱟ ᱞᱟᱦᱟ ᱛᱮᱠᱚ ᱫᱟᱹᱲ ᱞᱮᱫ᱾ ᱩᱱᱠᱩᱣᱟᱜ ᱠᱚᱲᱟ ᱦᱚᱸ ᱰᱟᱦᱟᱨ ᱛᱮ ᱵᱟᱝ ᱫᱟᱹᱲ ᱠᱟᱛᱮᱫ ᱠᱷᱮᱛ ᱥᱮᱫ ᱡᱤᱣᱤ ᱵᱟᱧᱪᱟᱣ ᱢᱮᱱᱛᱮ ᱠᱚ ᱫᱟᱹᱲ ᱡᱚᱝ ᱠᱟᱱ ᱛᱟᱦᱮᱱᱟ, ᱢᱮᱱᱠᱷᱟᱱ ᱯᱩᱞᱤᱥ ᱥᱮᱛᱟ ᱴᱷᱮᱱ ᱠᱷᱚᱱ ᱛᱤᱱ ᱦᱟᱹᱵᱤᱡ ᱠᱚ ᱵᱟᱧᱪᱟᱜᱼᱟ? ᱵᱟᱨ ᱯᱤᱰᱷᱟᱹ ᱯᱟᱨᱚᱢ ᱯᱟᱨᱚᱢ ᱛᱮᱜᱮ ᱠᱚ ᱞᱟᱸᱜᱟ ᱛᱤᱭᱳᱜ ᱚᱪᱚᱭᱮᱱᱟ ᱟᱨ ᱯᱤᱰᱷᱟᱹ ᱞᱟᱛᱟᱨ ᱨᱮ ᱩᱱᱠᱩ ᱥᱮᱛᱟ ᱴᱷᱮᱱ ᱠᱚ ᱚᱛᱟ ᱜᱟᱲᱣᱟ ᱜᱩᱲᱣᱟᱹ ᱚᱪᱚᱭᱮᱱᱟ ᱟᱨ ᱮᱠᱟᱞ ᱛᱮᱠᱚ ᱞᱩᱥᱩ ᱯᱩᱸᱰᱩ ᱪᱟᱵᱟᱭᱮᱱᱟ᱾ ᱱᱟᱥᱮᱱᱟᱜ ᱠᱚ ᱛᱤᱸᱜᱩᱭᱮᱱ ᱠᱟᱱ ᱠᱷᱟᱱ ᱜᱮ ᱥᱮᱛᱟ ᱠᱚ ᱧᱤᱨ ᱞᱟᱴᱷᱟᱣᱟᱜ ᱠᱟᱱ ᱛᱟᱦᱮᱱᱟ, ᱦᱮᱸᱥᱮ᱾ ᱛᱚ ᱵᱚᱛᱚᱨ ᱛᱮ ᱜᱟᱰᱨᱟ ᱜᱩᱰᱨᱩ ᱠᱚ ᱦᱚᱦᱚ ᱠᱮᱫᱟ, "ᱫᱮᱞᱟ ᱦᱳ, ᱫᱮᱞᱟ ᱦᱳ, ᱱᱩᱠᱩ ᱥᱮᱛᱟ ᱠᱷᱚᱱ ᱵᱟᱧᱪᱟᱣ ᱞᱮᱯᱮ, ᱵᱟᱧᱪᱟᱣ ᱞᱮᱯᱮ᱾" ᱢᱮᱱᱠᱷᱟᱱ ᱚᱠᱚᱭ ᱟᱸᱡᱚᱢᱟ? ᱴᱟᱺᱰᱤ ᱨᱮ ᱢᱟ ᱡᱩᱜᱩᱫ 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 ᱦᱚᱲ ᱠᱚ ᱞᱟᱜᱟ ᱵᱟᱲᱟᱭ ᱠᱟᱱ ᱟᱨ ᱥᱮᱛᱟ ᱥᱟᱥᱟᱵ ᱥᱤᱯᱟᱹᱦᱤ ᱠᱚ ᱦᱚᱸ ᱚᱱᱟ ᱵᱷᱤᱲ ᱨᱮ ᱚᱠᱟ ᱥᱮᱫ ᱨᱮᱠᱚ ᱴᱷᱟᱠᱮᱫ ᱟᱠᱟᱱᱟ᱾ ᱩᱱᱠᱩ ᱥᱮᱛᱟ ᱦᱚᱸ ᱟᱹᱥᱩᱞ ᱥᱮᱛᱟ ᱠᱚ ᱛᱟᱦᱮᱸ ᱠᱟᱱᱟ᱾ ᱵᱚᱥ ᱠᱚ ᱢᱟᱱᱟᱣᱮᱫ ᱛᱟᱦᱮᱱᱟ, ᱵᱟᱝ ᱠᱚ ᱜᱮᱨᱮᱫ ᱠᱚ ᱛᱟᱦᱮᱸ ᱠᱟᱱᱟ᱾ ᱮᱠᱮᱱ ᱛᱤᱸᱜᱩ ᱟᱠᱟᱱ ᱠᱷᱚᱱ ᱜᱮ ᱵᱷᱩᱠ ᱵᱷᱩᱠ ᱠᱚ ᱧᱤᱨ ᱞᱟᱴᱟᱣᱟᱜ ᱠᱟᱱ ᱛᱟᱦᱮᱸ ᱠᱟᱱᱟ᱾ ᱱᱩᱠᱩ ᱠᱚᱲᱟ ᱠᱚᱦᱚᱸ ᱵᱟᱨ ᱯᱮ ᱫᱷᱟᱣ ᱥᱮᱛᱟ ᱴᱷᱮᱱ ᱛᱟᱣᱟᱜ ᱚᱪᱚ ᱛᱟᱭᱚᱢ ᱱᱚᱣᱟ ᱵᱷᱮᱫ ᱠᱚ ᱵᱩᱡᱽ ᱧᱟᱢ ᱠᱮᱫᱟ ᱡᱮ ᱛᱤᱸᱜᱩᱱ ᱠᱷᱟᱱ ᱜᱮ ᱱᱩᱠᱩ ᱞᱟᱴᱠᱟᱣᱟᱜ ᱠᱟᱱᱟ, ᱦᱮᱸᱥᱮ᱾ ᱛᱚ ᱟᱴᱠᱟᱣᱟᱜ ᱠᱟᱱᱟ᱾ ᱚᱱᱟᱛᱮ ᱢᱤᱫ ᱦᱚᱲ ᱫᱚ ᱛᱟᱵᱮᱨ ᱛᱟᱵᱮᱨ ᱛᱮ ᱵᱟᱹᱭ ᱵᱟᱹᱭ ᱛᱮ ᱵᱷᱩᱨᱛᱤ ᱴᱟᱺᱰᱤ ᱥᱮᱫ ᱮ ᱢᱚᱦᱰᱟᱭᱮᱱᱟ᱾ ᱟᱡ ᱛᱟᱭᱚᱢ ᱨᱮᱱ ᱥᱮᱛᱟ ᱫᱚ ᱪᱟᱰᱵᱚᱞ ᱞᱩᱠᱩᱭ ᱛᱩᱞᱩᱡ ᱮ ᱯᱟᱸᱡᱟ ᱟᱹᱜᱩᱭᱮ ᱠᱟᱱᱟ᱾ ᱩᱱᱤ ᱧᱮᱞᱛᱮ ᱥᱟᱨᱮᱡ ᱠᱤᱱ ᱵᱟᱱᱟᱨ ᱠᱚᱲᱟ ᱦᱚᱸ ᱫᱩᱲᱩᱵ ᱠᱟᱛᱮ ᱜᱮ ᱡᱤᱠᱤ ᱡᱤᱠᱤᱛᱮ ᱴᱟᱺᱰᱤ ᱥᱮᱫ ᱠᱤᱱ ᱢᱚᱦᱰᱟᱭᱮᱱᱟ᱾ ᱱᱩᱠᱤᱱ ᱛᱟᱭᱚᱢ ᱨᱮᱱ ᱥᱮᱛᱟ ᱦᱚᱸ ᱢᱤᱫ ᱵᱟᱨ ᱫᱚᱢ ᱠᱤᱱ ᱵᱷᱩᱜ ᱠᱮᱫᱟ ᱟᱨ ᱤᱱᱟᱹ ᱛᱟᱭᱚᱢ ᱫᱚ ᱞᱟᱦᱟ ᱛᱟᱭᱚᱢ ᱢᱤᱫ ᱵᱟᱨ ᱫᱚᱢ ᱛᱟᱠ ᱛᱟᱠ ᱨᱮ ᱠᱤᱱ ᱡᱤᱣᱤ ᱛᱮᱭ ᱠᱤᱱᱟ ᱟᱨ ᱪᱟᱰᱵᱚᱞ ᱨᱩᱠᱩ ᱪᱟᱢᱵᱚᱞ ᱨᱩᱠᱩ ᱛᱮᱭ ᱠᱤᱱ ᱯᱟᱸᱡᱟ ᱟᱹᱜᱩᱭᱮ ᱠᱤᱱᱟ᱾ ᱦᱮᱸᱥᱮ? ᱤᱱᱟᱹ ᱯᱚᱨᱮ ᱞᱟᱹᱭᱫᱟᱭ, ᱥᱮᱥ ᱩᱛᱟᱹᱨᱚᱜ ᱯᱤᱸᱰᱷᱟᱹ ᱯᱟᱨᱚᱢ ᱠᱟᱛᱮᱫ ᱩᱱᱠᱩ ᱯᱮᱱᱮ ᱠᱚᱲᱟ ᱫᱚ ᱵᱷᱩᱨᱛᱤ ᱴᱟᱺᱰᱤ ᱛᱮᱠᱚ ᱨᱟᱠᱟᱵ ᱮᱱᱟ᱾ ᱢᱤᱫᱴᱤᱡ ᱫᱚ ᱛᱟᱵᱮᱨ ᱛᱟᱵᱮᱨ ᱛᱮᱭ ᱞᱟᱦᱟ ᱦᱤᱡᱩᱜ ᱠᱟᱱᱟ ᱟᱨ ᱵᱟᱨᱭᱟ ᱫᱚ ᱡᱤᱠᱤ ᱡᱤᱠᱤ ᱠᱟᱛᱮᱫ᱾ ᱯᱮᱱᱮ ᱠᱚᱲᱟ ᱛᱟᱭᱚᱢ ᱨᱮ ᱯᱮᱱᱮ ᱥᱮᱛᱟ ᱡᱤᱞᱤᱧ ᱡᱤᱞᱤᱧ ᱟᱞᱟᱝ ᱩᱰᱩᱠ ᱠᱟᱛᱮᱫ ᱦᱟᱠᱟᱨ ᱦᱟᱠᱟᱨ ᱠᱚ ᱦᱤᱡᱩᱜ ᱠᱟᱱᱟ᱾ ᱱᱩᱠᱩ ᱚᱵᱷᱟᱜᱤᱭᱟᱹ ᱠᱚᱣᱟᱜ ᱱᱚᱣᱟ ᱚᱵᱚᱥᱛᱷᱟ ᱧᱮᱞ ᱠᱟᱛᱮᱫ ᱴᱟᱺᱰᱤ ᱨᱮᱱ ᱡᱷᱚᱛᱚ ᱦᱚᱲ ᱠᱚ ᱫᱷᱟᱠ ᱩᱛᱟᱹᱨ ᱮᱱᱟ᱾ ᱢᱤᱥᱴᱟᱨ ᱥᱤᱢᱚᱱ ᱦᱚᱸ ᱠᱮᱠᱮᱞ ᱥᱮᱫ ᱪᱮᱫ ᱠᱷᱟᱱ ᱪᱮᱫ ᱜᱮ ᱵᱟᱭ ᱨᱚᱲ ᱫᱟᱲᱮᱭᱟᱜ ᱠᱟᱱᱟ᱾ ᱮᱱᱛᱮ ᱩᱱᱠᱩ ᱠᱚᱲᱟ ᱫᱚ ᱴᱟᱨᱜᱮᱴ ᱥᱮᱫ ᱪᱟᱞᱟᱣ ᱵᱟᱹᱜᱤᱭᱟᱛᱮᱫ ᱥᱮᱛᱟ ᱴᱷᱮᱱ ᱠᱚ ᱜᱩᱯᱤ ᱟᱹᱜᱩ ᱚᱪᱚᱜ ᱠᱟᱱᱟ ᱵᱷᱩᱨᱛᱤ ᱴᱟᱺᱰᱤ ᱛᱮᱜᱮ, ᱦᱮᱸᱥᱮ᱾ ᱤᱱᱟᱹ ᱯᱚᱨᱮ ᱱᱚᱰᱮ ᱱᱩᱠᱩ ᱛᱟᱵᱮᱨ ᱵᱟᱲᱟᱭ, ᱡᱤᱠᱤ ᱵᱟᱲᱟᱭ ᱠᱚᱲᱟ ᱧᱮᱞᱛᱮ ᱟᱫᱷᱟ ᱦᱚᱲ ᱫᱚ ᱠᱷᱟᱜ ᱠᱷᱟᱜ ᱠᱚ ᱞᱟᱸᱫᱟᱭᱮᱫᱟ ᱟᱨ ᱟᱫᱷᱟ ᱦᱚᱲ ᱫᱚ ᱢᱤᱥᱴᱟᱨ ᱥᱤᱢᱚᱱ ᱠᱚ ᱨᱳᱦᱮᱫᱮ ᱠᱟᱱᱟ᱾ ᱟᱨ ᱩᱱᱠᱩ ᱯᱮᱱᱮ ᱠᱚᱲᱟᱣᱟᱜ ᱟᱭᱢᱟ ᱠᱟᱛᱷᱟ ᱜᱮ ᱡᱩᱫᱟᱹ ᱜᱮ᱾ ᱩᱱᱠᱩ ᱢᱟ ᱟᱠᱚ ᱡᱤᱣᱤᱫ ᱢᱮᱱᱟᱜ ᱠᱚᱣᱟ ᱥᱮ ᱵᱟᱝ, ᱚᱱᱟ ᱦᱚᱸ ᱵᱟᱝ ᱠᱚ ᱯᱟᱹᱛᱭᱟᱹᱜ ᱠᱟᱱᱟ ᱛᱟᱦᱮᱱᱟ᱾ ᱮᱠᱮᱱ ᱟᱠᱚ ᱛᱟᱭᱚᱢ ᱨᱮ ᱥᱮᱛᱟᱣᱟᱜ ᱥᱟᱦᱮᱫ ᱠᱚ ᱟᱸᱡᱚᱢᱮᱫᱟ ᱟᱨ ᱢᱩᱨᱩᱠ ᱠᱟᱛᱮ ᱠᱚ ᱞᱮᱧ ᱟᱨ ᱡᱤᱠᱤ ᱦᱤᱡᱩᱜ ᱠᱟᱱᱟ᱾ ᱢᱤᱫ ᱡᱩᱢᱞᱟᱹᱭ ᱦᱚᱲ ᱢᱤᱥᱴᱟᱨ ᱥᱤᱢᱚᱱ ᱴᱷᱮᱱ ᱠᱟᱹᱣᱨᱟᱹᱣ ᱠᱚ ᱥᱮᱴᱮᱨᱮᱱᱟ ᱡᱮ ᱥᱮᱛᱟ ᱥᱟᱶ ᱢᱟᱱᱣᱟ ᱫᱚ ᱚᱦᱚ ᱠᱚ ᱫᱟᱹᱲ ᱞᱮᱭᱟ᱾ ᱱᱚᱣᱟ ᱱᱤᱭᱚᱢ ᱵᱚᱫᱚᱞ ᱦᱩᱭᱩᱜᱼᱟ, ᱵᱚᱫᱚᱞ ᱦᱩᱭᱩᱜᱼᱟ᱾ ᱦᱮᱸ ᱥᱮ, ᱱᱚᱰᱮ ᱛᱟᱦᱚᱞᱮ ᱱᱚᱣᱟ ᱚᱱᱠᱟᱱᱟᱜ ᱡᱟᱦᱟᱸ ᱫᱟᱹᱲ ᱦᱩᱭᱩᱜ ᱠᱟᱱᱟ, ᱚᱱᱟ ᱧᱮᱞᱛᱮ ᱢᱤᱫᱴᱟᱝ ᱦᱚᱲ ᱥᱤᱢᱚᱱ ᱴᱷᱮᱱ ᱦᱮᱡ ᱠᱟᱛᱮᱫ ᱟᱫᱚ ᱱᱚᱣᱟ ᱠᱟᱛᱷᱟ ᱥᱮ ᱱᱚᱣᱟ ᱞᱟᱹᱞᱤᱥᱮ ᱥᱚᱫᱚᱨ ᱠᱮᱫᱟ᱾ ᱤᱱᱟᱹ ᱯᱚᱨᱮ ᱥᱤᱢᱚᱱ ᱪᱮᱫ ᱮ ᱞᱟᱹᱭᱮᱫ ᱠᱟᱱᱟ ᱡᱮ ᱢᱤᱥᱴᱟᱨ ᱥᱤᱢᱚᱱ ᱢᱩᱞᱩᱡ ᱞᱟᱸᱫᱟ ᱠᱟᱛᱮᱭ ᱢᱮᱱ ᱠᱮᱫᱟ, "ᱴᱷᱤᱠ ᱜᱮᱭᱟ, ᱱᱚᱣᱟ ᱱᱤᱭᱚᱢ ᱵᱚᱫᱚᱞ ᱦᱩᱭᱩᱜᱼᱟ᱾" ᱫᱚᱥᱟᱨ ᱦᱤᱞᱳᱜ ᱢᱤᱥᱴᱟᱨ ᱥᱤᱢᱚᱱ ᱫᱚ ᱟᱨᱦᱚᱸ ᱢᱟᱭᱤᱠ ᱨᱮᱭ ᱨᱚᱲ ᱠᱮᱫᱟ, "ᱛᱮᱦᱮᱧ ᱫᱚ ᱟᱨᱦᱚᱸ ᱱᱤᱭᱚᱢ ᱵᱚᱫᱚᱞ ᱦᱩᱭ ᱟᱠᱟᱱᱟ, ᱮᱱᱛᱮ ᱟᱭᱢᱟ ᱦᱚᱲ ᱦᱚᱞᱟᱱᱟᱜ ᱦᱮᱯᱨᱟᱣ ᱫᱚ ᱵᱟᱝ ᱠᱚ ᱠᱩᱥᱤ ᱟᱠᱟᱣᱫᱟ᱾" ᱦᱮᱸ ᱥᱮ? ᱛᱚ ᱛᱮᱦᱮᱧ ᱟᱨᱚ ᱫᱚᱥᱟᱨ ᱱᱤᱭᱚᱢ ᱪᱮᱫ ᱠᱟᱱᱟ ᱥᱮ ᱚᱠᱟᱴᱟᱜ ᱱᱤᱭᱚᱢ ᱞᱮᱠᱟᱛᱮ ᱛᱮᱦᱮᱧᱟᱜ ᱦᱮᱯᱨᱟᱣ ᱫᱚᱭ ᱮᱛᱚᱦᱚᱵ ᱮᱫᱟ? ᱛᱟᱨᱯᱚᱨᱮ ᱱᱚᱰᱮ ᱞᱟᱹᱭᱫᱟᱭ, ᱛᱮᱦᱮᱧ ᱫᱚ ᱟᱛᱳ ᱨᱮᱱ ᱢᱤᱫᱴᱟᱝ ᱥᱮᱛᱟ ᱞᱮ ᱥᱟᱵ ᱟᱹᱜᱩ ᱟᱠᱟᱫᱮᱭᱟ᱾ ᱫᱟᱹᱲ ᱨᱮ ᱥᱮᱞᱮᱫᱚᱜ ᱠᱚᱲᱟ ᱠᱚ ᱢᱩᱫᱽᱨᱮ ᱡᱟᱦᱟᱸᱭ ᱜᱮ ᱱᱩᱭ ᱥᱮᱛᱟᱭ ᱠᱩᱫᱟᱹᱣ ᱥᱟᱵ ᱫᱟᱲᱮᱭᱟᱭᱟ, ᱩᱱᱤ ᱜᱮ ᱯᱩᱞᱤᱥ ᱨᱮ ᱫᱚᱭ ᱵᱷᱚᱨᱛᱤ ᱧᱟᱢᱟᱭ᱾ ᱪᱮᱞᱮ, ᱪᱮᱫ ᱯᱮ ᱢᱮᱱᱮᱫ ᱠᱟᱱᱟ? ᱡᱚᱛᱚ ᱥᱮᱫ ᱠᱷᱚᱱ ᱢᱤᱫ ᱟᱲᱟᱝ ᱜᱮ ᱨᱟᱣᱟᱣ ᱮᱱᱟ, "ᱦᱮᱸ, ᱦᱮᱸ, ᱱᱚᱣᱟ ᱜᱮ ᱞᱮ ᱠᱩᱥᱤᱭᱟᱜ ᱜᱮᱭᱟ᱾" ᱦᱮᱸᱥᱮ? ᱛᱟᱦᱚᱞᱮ ᱯᱨᱚᱛᱷᱚᱢᱚᱛᱚ ᱡᱟᱦᱟᱸ ᱛᱟᱦᱮᱸ ᱠᱟᱱᱟ ᱱᱤᱭᱚᱢ, ᱚᱱᱟ ᱫᱚ ᱦᱩᱭᱩᱜ ᱠᱟᱱᱟ ᱯᱩᱞᱤᱥ ᱨᱮᱱ ᱥᱮᱛᱟ ᱜᱮ, ᱱᱩᱠᱩ ᱡᱟᱦᱟᱸᱭ ᱠᱚ ᱫᱟᱹᱲᱟᱜ ᱠᱟᱱᱟ, ᱩᱱᱠᱩ ᱛᱟᱭᱚᱢ ᱛᱟᱭᱚᱢ ᱛᱮ ᱥᱮᱛᱟ ᱫᱚᱠᱚ ᱫᱟᱹᱲᱟᱜᱼᱟ, ᱩᱱᱠᱩ ᱞᱟᱦᱟᱛᱮ ᱡᱟᱦᱟᱸᱭ ᱜᱮ ᱥᱟᱵ ᱦᱚᱪᱚᱜᱼᱟᱭ᱾ ᱠᱤᱱᱛᱩ ᱱᱤᱛᱚᱜ ᱡᱟᱦᱟᱸ ᱱᱤᱭᱚᱢᱮ ᱪᱟᱹᱞᱩ ᱠᱮᱫᱟ ᱥᱮ ᱫᱚᱥᱟᱨ ᱱᱤᱭᱚᱢ ᱞᱮᱠᱟᱛᱮ ᱞᱟᱹᱜᱩᱭᱮᱫᱟ, ᱚᱱᱟ ᱫᱚ ᱦᱩᱭᱩᱜ ᱠᱟᱱᱟ ᱡᱮ ᱛᱟᱨ ᱵᱤᱯᱚᱨᱤᱛ, ᱱᱤᱛᱚᱜ ᱫᱚ ᱥᱮᱛᱟ ᱞᱟᱜᱟ ᱠᱟᱛᱮᱫ ᱥᱟᱵᱮ ᱦᱩᱭᱩᱜᱼᱟ᱾ ᱦᱮᱸᱥᱮ? ᱤᱱᱟᱹᱛᱮ ᱛᱟᱦᱚᱞᱮ ᱢᱤᱥᱴᱟᱨ ᱥᱤᱢᱚᱱᱮ ᱢᱮᱱ ᱠᱮᱫ ᱠᱷᱟᱱ ᱟᱫᱚ ᱚᱱᱟ ᱦᱮᱯᱨᱟᱣ ᱮᱛᱚᱦᱚᱵ ᱮᱱᱟ᱾ ᱢᱤᱥᱴᱟᱨ ᱥᱤᱢᱚᱱ ᱦᱟᱵᱤᱞᱫᱟᱨ, ᱢᱟ 10 ᱜᱚᱴᱟᱝ ᱠᱚᱲᱟ ᱴᱟᱺᱰᱤ ᱨᱮ ᱛᱮᱭᱟᱨ ᱛᱟᱦᱮᱱ ᱢᱮᱛᱟ ᱠᱚ ᱵᱤᱱ᱾ ᱤᱱᱟᱹ ᱛᱟᱭᱚᱢ ᱱᱩᱭ ᱥᱮᱛᱟ ᱵᱚᱱ ᱟᱲᱟᱜᱮᱭᱟ, ᱡᱟᱦᱟᱸᱭ ᱠᱚᱲᱟ ᱜᱮ ᱱᱩᱭ ᱥᱮᱛᱟ ᱡᱤᱣᱤᱫ ᱛᱮ ᱤᱧ ᱥᱟᱢᱟᱝ ᱨᱮᱭ ᱟᱹᱜᱩᱭᱮᱭᱟ, ᱩᱱᱤᱜᱮ ᱯᱩᱞᱤᱥ ᱨᱮ ᱵᱷᱚᱨᱛᱤᱭᱮᱭᱟ᱾" ᱦᱮᱸᱥᱮ? ᱚᱱᱠᱟ ᱢᱮᱱ ᱠᱟᱛᱮᱫ ᱜᱮ ᱢᱤᱥᱴᱟᱨ ᱥᱤᱢᱚᱱ ᱥᱴᱮᱡᱽ ᱠᱷᱚᱱ ᱚᱛ ᱨᱮᱭ ᱯᱷᱮᱰ ᱮᱱᱟ ᱟᱨ ᱴᱟᱺᱰᱤ ᱛᱟᱞᱟᱨᱮᱭ ᱥᱮᱱ ᱥᱮᱴᱮᱨ ᱮᱱᱟ᱾ ᱥᱮᱱ ᱥᱮᱴᱮᱨ ᱮᱱᱟ᱾ ᱛᱟᱯᱚᱨᱮ ᱴᱟᱺᱰᱤ ᱛᱟᱞᱟᱨᱮ 10 ᱜᱚᱴᱟᱝ ᱠᱚᱲᱟ ᱛᱮᱭᱟᱨ ᱠᱚ ᱛᱟᱦᱮᱸ ᱠᱟᱱᱟ᱾ ᱢᱮᱡᱚᱨ ᱥᱤᱴᱤ ᱚᱨᱚᱝ ᱠᱮᱫᱟ ᱟᱨ ᱩᱱᱤ ᱥᱮᱛᱟ ᱠᱚ ᱟᱲᱟᱜ ᱜᱚᱫ ᱠᱮᱫᱮᱭᱟ᱾ ᱟᱲᱟᱜ ᱛᱚᱨᱟ ᱥᱮᱛᱟ ᱫᱚ ᱯᱤᱲᱟᱹ ᱯᱟᱴ ᱮ ᱫᱟᱹᱲ ᱠᱮᱫᱟ ᱟᱨ ᱩᱱᱠᱩ ᱠᱚᱲᱟ ᱦᱚᱸ ᱥᱮᱛᱟ ᱞᱟᱜᱟ ᱠᱚ ᱪᱷᱩᱴᱟᱹᱣ ᱮᱱᱟ᱾ ᱛᱚ, ᱱᱚᱣᱟ ᱞᱮᱠᱟᱛᱮ ᱫᱚᱥᱟᱨ ᱦᱮᱯᱨᱟᱣ ᱦᱚᱸ ᱮᱛᱚᱦᱚᱵ ᱟᱠᱟᱱᱟ᱾ ᱛᱚ, ᱥᱮᱛᱟ ᱫᱚ ᱵᱚᱛᱚᱨ ᱡᱟᱞᱟ ᱥᱚᱲᱚᱠ ᱧᱤᱨ ᱵᱟᱹᱜᱤ ᱠᱟᱛᱮᱫ ᱠᱷᱮᱛ ᱛᱟᱞᱟᱛᱮ ᱱᱟᱞᱦᱟ ᱫᱷᱚᱱ ᱯᱟᱨᱚᱢ ᱠᱟᱛᱮᱫ ᱟᱠᱚ ᱟᱛᱳ ᱥᱮᱫ ᱮ ᱢᱩᱨᱩᱠ ᱠᱟᱛᱮ ᱫᱟᱹᱲ ᱡᱚᱝ ᱠᱟᱱᱟ᱾ ᱢᱮᱱᱠᱷᱟᱱ ᱱᱩᱠᱩ ᱠᱚᱲᱟ ᱠᱚᱦᱚᱸ ᱥᱟᱱᱟᱢᱟᱜ ᱠᱚ ᱦᱤᱲᱤᱧ ᱠᱟᱛᱮᱫ ᱥᱮᱛᱟ ᱠᱚ ᱥᱟᱵᱮᱭᱟ ᱢᱮᱱᱛᱮ ᱡᱤᱣᱤ ᱟᱞᱟᱭ ᱠᱟᱛᱮ ᱠᱚ ᱞᱟᱜᱟ ᱠᱟᱱᱟ᱾ ᱟᱛᱳ ᱛᱮᱭ ᱵᱚᱞᱚᱭᱮᱱ ᱠᱷᱟᱱ ᱱᱩᱠᱩ ᱠᱷᱩᱫᱟᱹᱣ ᱠᱚ ᱫᱚ ᱢᱤᱢᱤᱫ ᱚᱲᱟᱜ ᱨᱮᱱ ᱠᱚ ᱠᱩᱞᱤᱭᱮᱫ ᱠᱚᱣᱟ, "ᱟᱯᱮᱨᱮᱱ ᱥᱮᱛᱟ ᱠᱟᱱᱟᱭ?" ᱜᱷᱟᱨᱚᱸᱡᱽ ᱨᱮᱱ ᱠᱚ ᱢᱮᱱ ᱠᱮᱫᱟ, "ᱪᱮᱫ ᱞᱮᱠᱟᱱ ᱥᱮᱛᱟ? ᱚᱠᱚᱭ ᱨᱮᱱ ᱥᱮᱛᱟ? ᱪᱮᱠᱟᱭᱟᱯᱮ?" ᱦᱮᱸᱥᱮ? ᱛᱚ, ᱱᱚᱝᱠᱟ ᱠᱟᱛᱮᱫ ᱩᱱᱠᱩ ᱦᱮᱯᱨᱟᱣ ᱥᱮ ᱠᱩᱫᱟᱹᱣ ᱦᱚᱲ ᱦᱚᱸ ᱟᱛᱳ ᱨᱮ ᱵᱚᱞᱚ ᱠᱟᱛᱮᱫ ᱩᱱᱤ ᱥᱮᱛᱟ ᱵᱟᱠᱚ ᱧᱟᱢᱮ ᱠᱟᱱᱟ ᱮᱵᱚᱝ ᱚᱲᱟᱜ ᱚᱲᱟᱜ ᱦᱚᱲ ᱠᱚ ᱠᱩᱞᱤᱭᱮᱫ ᱠᱚᱣᱟ᱾ ᱛᱟᱯᱚᱨᱮ ᱱᱚᱰᱮ ᱞᱟᱹᱭᱫᱟ ᱪᱮᱫ, ᱢᱤᱫᱴᱟᱝ ᱠᱚᱲᱟᱭ ᱢᱮᱱ ᱠᱮᱫᱟ, "ᱢᱟ ᱱᱤᱛ ᱜᱮ ᱥᱟᱵ ᱟᱹᱧ ᱯᱮ ᱩᱱᱤ ᱥᱮᱛᱟ, ᱤᱧ 1000 ᱴᱟᱠᱟᱧ ᱮᱢᱚᱜᱼᱟ᱾" ᱟᱛᱳ ᱦᱚᱲ ᱟᱹᱰᱤ ᱢᱩᱥᱠᱤᱞ ᱨᱮᱠᱚ ᱯᱟᱲᱟᱣᱮᱱᱟ᱾ ᱪᱮᱫ ᱠᱟᱛᱷᱟ ᱠᱟᱱᱟ ᱡᱮ ᱢᱤᱫᱴᱟᱝ ᱥᱮᱛᱟ ᱞᱟᱹᱜᱤᱫ ᱱᱩᱱᱟᱹᱜ ᱴᱟᱠᱟ ᱠᱚ ᱮᱢᱚᱜ ᱠᱟᱱᱟ ᱠᱷᱟᱱ ᱫᱚ ᱦᱩᱫᱤᱥ ᱠᱮᱫᱟ ᱡᱟᱦᱟᱸ ᱱᱟᱯᱚᱲᱚᱜ ᱜᱮ, ᱦᱮᱸ, ᱯᱚᱭᱥᱟ ᱡᱳᱨ ᱵᱚᱱ ᱧᱟᱢᱟ, ᱫᱮᱞᱟ ᱵᱚᱱ᱾ ᱛᱟᱦᱚᱞᱮ ᱚᱱᱠᱟ ᱢᱤᱫᱴᱟᱝ ᱠᱚᱲᱟᱭ ᱞᱟᱹᱭ ᱠᱮᱫ ᱠᱷᱟᱱ, ᱟᱫᱚ ᱚᱱᱟ ᱩᱱᱤ ᱥᱮᱛᱟ ᱥᱟᱵ ᱠᱚ ᱜᱚᱲᱚ ᱟᱫᱮᱭᱟ᱾ ᱧᱟᱢ ᱞᱮᱜᱮ ᱩᱱᱤ ᱥᱮᱛᱟ ᱟᱨ ᱠᱚ ᱦᱚᱦᱚ ᱟᱫᱮᱭᱟ, ᱦᱚᱦᱚ ᱰᱟᱭᱮᱱᱟ᱾ ᱟᱨ ᱥᱟᱨᱮᱡ ᱠᱚᱲᱟ ᱠᱚ ᱦᱩᱫᱤᱥ ᱠᱮᱫᱟ, ᱥᱟᱨᱮᱡ ᱠᱚᱲᱟ ᱠᱚ ᱦᱩᱫᱤᱥ ᱠᱮᱫᱟ, ᱩᱱᱤ ᱥᱮᱛᱟ ᱢᱟ ᱚᱠᱟ ᱥᱮᱫ ᱪᱚᱭ ᱫᱟᱹᱲ ᱠᱮᱫ, ᱫᱮᱞᱟᱝ ᱮᱴᱟᱜ ᱥᱮᱛᱟ ᱵᱚᱱ ᱠᱤᱨᱤᱧ ᱠᱚᱣᱟ ᱟᱨ ᱮᱥᱯᱤ ᱵᱚᱱ ᱩᱫᱩᱜ ᱟᱭᱟ, ᱪᱟᱹᱠᱨᱤ ᱡᱩᱨ ᱧᱟᱢᱚᱜᱼᱟ᱾ ᱢᱤᱫᱴᱟᱝ ᱠᱚᱲᱟ ᱫᱚ ᱱᱚᱣᱟ ᱫᱷᱩᱛᱤ ᱧᱟᱢ ᱛᱚᱨᱟ, ᱵᱩᱫᱽᱫᱷᱤ ᱧᱟᱢ ᱛᱚᱨᱟ, ᱫᱷᱩᱛᱤ ᱞᱟᱹᱭ, ᱵᱩᱫᱽᱫᱷᱤ ᱧᱟᱢ ᱛᱚᱨᱟ ᱟᱛᱳ ᱨᱮᱱ ᱢᱤᱫᱴᱟᱝ ᱦᱟᱲᱟᱢ ᱦᱚᱲᱮ ᱢᱮᱛᱟᱫᱮᱭᱟ, "ᱮ ᱦᱳ ᱫᱤᱱᱤ, ᱟᱢᱨᱮᱱ ᱥᱮᱛᱟ ᱤᱢᱟᱹᱧ ᱢᱮ, ᱛᱤᱱᱟᱹᱜ ᱫᱟᱢᱮᱢ ᱦᱟᱛᱟᱣ, ᱤᱢᱟᱹᱧᱟ, ᱢᱟ ᱩᱥᱟᱹᱨᱟ ᱤᱢᱟᱹᱧ ᱢᱮ᱾" ᱩᱱᱤ ᱦᱟᱲᱟᱢ ᱱᱩᱭ ᱠᱚᱲᱟᱣᱟᱜ ᱠᱟᱛᱷᱟ ᱟᱸᱡᱚᱢ ᱠᱟᱛᱮ ᱟᱥᱵᱟᱥᱟᱣ ᱮᱱᱟ᱾ ᱦᱮᱸ, ᱥᱮᱛᱟ ᱫᱚᱭ ᱪᱤᱠᱟᱹᱭᱮᱱᱟ? ᱱᱩᱭ ᱤᱰᱤᱡ ᱫᱚ ᱪᱤᱞᱤ ᱠᱟᱱᱟᱭ? ᱦᱟᱲᱟᱢᱮ ᱢᱮᱱ ᱠᱮᱫᱟ, "ᱦᱮᱸᱫᱟ ᱵᱟᱹᱵᱩ, ᱥᱮᱛᱟ ᱫᱚᱢ ᱪᱤᱠᱟᱹᱭᱮᱭᱟ?" ᱛᱟᱯᱚᱨᱮ ᱚᱸᱰᱮ ᱞᱟᱹᱭᱟᱭ ᱠᱟᱱᱟᱭ, ᱠᱚᱲᱟᱭ ᱨᱚᱲ ᱨᱩᱣᱟᱹᱲ ᱠᱮᱫᱟ, "ᱟᱢ ᱫᱚ ᱥᱮᱛᱟ ᱤᱢᱟᱹᱧ ᱢᱮ, ᱵᱟᱹᱧ ᱜᱚᱡᱮ ᱛᱟᱢᱟ, ᱜᱟᱯᱟ ᱤᱧ ᱨᱩᱣᱟᱹᱲ ᱠᱟᱭ ᱛᱟᱢᱟ᱾ ᱢᱮᱱ ᱛᱩᱨᱟᱹᱛ ᱤᱢᱟᱹᱧ ᱢᱮ᱾" ᱢᱮᱱ ᱪᱷᱚᱴ 200 ᱴᱟᱠᱟ ᱦᱟᱲᱟᱢ ᱩᱱᱤ ᱦᱟᱲᱟᱢᱮ ᱪᱩᱯᱩᱫ ᱟᱭ ᱛᱩᱞᱩᱡ ᱥᱮᱛᱟᱭ ᱦᱟᱹᱢᱵᱩᱫ ᱠᱮᱫᱮᱭᱟ ᱟᱨᱮ ᱧᱤᱨ ᱨᱩᱣᱟᱹᱲ ᱮᱱᱟ, ᱧᱤᱨ ᱨᱩᱣᱟᱹᱲ ᱮᱱᱟ᱾ ᱮᱥᱯᱤ ᱢᱤᱥᱴᱟᱨ ᱥᱤᱢᱚᱱᱟᱜ ᱠᱩᱴᱷᱤ ᱨᱮ ᱜᱨᱟᱯ ᱠᱚ ᱠᱷᱟᱹᱛᱤᱨ ᱡᱚᱢᱟᱜ, ᱦᱮᱸ, ᱫᱷᱟᱢ ᱫᱩᱨ ᱠᱚ ᱡᱚᱡᱚᱢ ᱠᱟᱱ ᱛᱟᱦᱮᱸ ᱠᱟᱱᱟ᱾ ᱛᱤᱠᱤᱱ ᱥᱚᱢᱚᱭ ᱠᱟᱱ ᱤᱭᱟᱹᱛᱮ ᱮᱥᱯᱤ ᱦᱚᱸ ᱡᱚᱢ ᱠᱟᱛᱮᱭ ᱡᱤᱨᱟᱹᱣ ᱟᱠᱟᱱᱟ ᱟᱨ ᱜᱨᱟᱰ ᱠᱚ ᱢᱟᱠᱚ ᱵᱟᱰᱟᱭ ᱜᱮ ᱡᱮ ᱱᱤᱛ ᱢᱟ ᱪᱤᱞᱤ ᱦᱚᱸ ᱵᱟᱝ ᱠᱚ ᱦᱤᱡᱩᱜᱼᱟ, ᱚᱱᱟᱛᱮ ᱩᱱᱠᱩ ᱦᱚᱸ ᱠᱚ ᱡᱤᱨᱟᱹᱣ ᱟᱠᱟᱱᱟ᱾ ᱦᱮᱸ ᱥᱮ? ᱤᱱᱟᱹ ᱯᱚᱨᱮ ᱪᱮᱫ ᱜᱷᱚᱴᱚᱱᱟ ᱜᱷᱚᱴᱟᱜ ᱠᱟᱱᱟ? ᱡᱮ ᱤᱱᱟᱹᱜ ᱠᱷᱟᱱ ᱜᱮ ᱢᱤᱫᱴᱟᱝ ᱠᱚᱲᱟ ᱠᱩᱨᱩ ᱠᱩᱨᱩ ᱥᱮᱛᱟ ᱦᱟᱹᱢᱵᱩᱫ ᱠᱟᱛᱮ ᱮᱥᱯᱤᱭᱟᱜ ᱠᱩᱴᱤᱛᱮ ᱛᱩᱧ ᱥᱟᱨ ᱞᱮᱠᱟᱭ ᱧᱤᱨ ᱵᱚᱞᱚᱭᱮᱱᱟ ᱟᱨ ᱜᱟᱨᱰ ᱠᱚ ᱴᱷᱮᱱ ᱦᱮᱡ ᱠᱟᱛᱮᱭ ᱠᱩᱞᱤ ᱠᱮᱫ ᱠᱚᱣᱟ, "ᱮᱥᱯᱤ ᱥᱟᱦᱮᱵᱽ ᱚᱠᱟᱨᱮ ᱢᱮᱱᱟᱭᱟ?" ᱤᱱᱟᱹ ᱯᱚᱨᱮ ᱡᱮ ᱜᱟᱨᱰ ᱠᱚ ᱱᱩᱭ ᱠᱚᱲᱟ ᱜᱤᱫᱽᱨᱟᱹ, ᱠᱚᱲᱟ ᱧᱮᱞ ᱠᱟᱛᱮ ᱠᱚ ᱠᱟᱹᱨᱤᱜᱷᱟᱢ ᱩᱛᱟᱹᱨᱮᱱᱟ᱾ ᱩᱫᱽᱜᱟᱹᱨ ᱛᱮᱭ ᱵᱟᱞᱵᱟᱞᱟᱣ ᱟᱠᱟᱱᱟ ᱟᱨ ᱢᱤᱫᱴᱟᱝ ᱥᱮᱛᱟ ᱡᱩᱨ ᱢᱚᱛᱚ ᱮ ᱦᱟᱹᱵᱩᱫ ᱩᱨᱤᱡ ᱟᱠᱟᱫᱮᱭᱟ᱾ ᱥᱮᱛᱟ ᱵᱚᱛᱚᱨ ᱛᱮ ᱠᱩᱭ ᱠᱩᱭᱮ ᱨᱟᱜ ᱮᱫᱟ, ᱢᱮᱱᱠᱷᱟᱱ ᱱᱩᱭ ᱢᱟᱱᱣᱟ ᱮᱠᱟᱞ ᱛᱮ ᱚᱲᱟᱜ ᱜᱮ ᱵᱟᱭ ᱢᱮᱱᱮᱫᱟ᱾ ᱥᱮᱛᱟ ᱮ ᱠᱩᱭ ᱠᱩᱭᱮᱫ ᱠᱷᱟᱱ ᱟᱨᱦᱚᱸ ᱡᱩᱨ ᱛᱮᱭ ᱦᱟᱹᱵᱩᱫ ᱩᱨᱤᱡ ᱮᱫ ᱠᱟᱱᱟ᱾ ᱱᱩᱠᱩ ᱜᱟᱨᱰ ᱢᱟ ᱩᱱᱤ ᱠᱚᱲᱟ ᱧᱮᱞ ᱠᱟᱛᱮ ᱠᱚ ᱵᱷᱟᱲᱚ ᱟᱠᱟᱱᱟ᱾ ᱠᱷᱟᱱ ᱩᱱᱤ ᱠᱚᱲᱟ ᱟᱸᱴ ᱟᱲᱟᱝ ᱛᱮᱭ ᱠᱩᱞᱤ ᱠᱮᱫ ᱠᱚᱣᱟ, "ᱥᱟᱦᱮᱵᱽ ᱢᱮᱱᱟᱭᱟ ᱥᱮ ᱵᱟᱝ?" ᱤᱱᱟᱹ ᱯᱚᱨᱮ ᱦᱩᱭᱩᱜ ᱠᱟᱱᱟ, ᱠᱚᱲᱟᱣᱟᱜ ᱟᱲᱟᱝ ᱛᱮ ᱜᱟᱨᱰ ᱠᱚ ᱥᱚᱱᱛᱚᱨ ᱮᱱᱟ ᱟᱨ ᱠᱚ ᱢᱮᱛᱟ ᱫᱮᱭᱟ, "ᱥᱟᱦᱮᱵᱽ ᱫᱚᱭ ᱪᱤᱠᱟᱹᱭᱮᱭᱟ? ᱱᱚᱣᱟ ᱠᱟᱜᱚᱡᱽ ᱨᱮ ᱟᱢᱟᱜ ᱧᱩᱛᱩᱢ ᱚᱞ ᱢᱮ ᱟᱨ ᱱᱩᱭ ᱥᱮᱛᱟ ᱫᱚ ᱪᱮᱫᱟᱜ ᱮᱢ ᱦᱟᱹᱵᱩᱫ ᱟᱠᱟᱫᱮᱭᱟ?" ᱩᱱᱤ ᱠᱚᱲᱟ ᱠᱤᱠᱤᱭᱟᱹᱣ ᱠᱟᱛᱮᱭ ᱢᱮᱱ ᱠᱮᱫᱟ, "ᱱᱩᱭ ᱥᱮᱛᱟ ᱫᱚ ᱵᱟᱹᱧ ᱟᱲᱟᱜᱮᱭᱟ, ᱤᱧᱟᱹᱜ ᱛᱮ ᱡᱟᱦᱟᱱᱟᱜ ᱜᱮ ᱦᱩᱭᱩᱜ, ᱫᱩ ᱥᱟᱦᱮᱵᱽ ᱦᱚᱦᱚ ᱟᱭ ᱯᱮ᱾" ᱜᱟᱨᱰ ᱠᱚ ᱦᱩᱫᱤᱥ ᱠᱮᱫᱟ, ᱠᱷᱟᱹᱴᱤ ᱜᱮ ᱱᱩᱭ ᱫᱚᱭ ᱠᱚᱝᱠᱟ ᱠᱟᱱᱟ, ᱥᱟᱦᱮᱵᱽ ᱥᱟᱶ ᱵᱚᱱ ᱧᱟᱯᱟᱢ ᱞᱮᱠᱷᱟᱱ ᱟᱵᱚᱣᱟᱜ ᱱᱩᱠᱨᱤ ᱫᱚ ᱪᱟᱵᱟᱜ ᱜᱮᱭᱟ᱾ ᱚᱱᱟᱛᱮ ᱞᱟᱹᱴᱩ ᱞᱟᱹᱴᱩ ᱴᱷᱮᱸᱜᱟ ᱥᱟᱵ ᱠᱟᱛᱮᱫ ᱩᱱᱤ ᱠᱚᱲᱟ ᱥᱚᱵᱚᱜ ᱛᱩᱞᱩᱡ ᱠᱚ ᱢᱮᱛᱟ ᱫᱮᱭᱟ, "ᱞᱟᱦᱟ ᱱᱩᱭ ᱥᱮᱛᱟ ᱜᱤᱰᱤ ᱠᱟᱭ ᱢᱮ, ᱤᱱᱟᱹ ᱛᱟᱭᱚᱢ ᱥᱟᱦᱮᱵᱽ ᱥᱟᱶ ᱞᱮ ᱧᱟᱯᱟᱢ ᱦᱚᱪᱚ ᱢᱟᱢᱟ᱾" ᱤᱱᱟᱹ ᱯᱚᱨᱮ ᱚᱱᱟ ᱟᱸᱡᱚᱢ ᱠᱟᱛᱮᱫ ᱩᱱᱤ ᱠᱚᱲᱟ ᱫᱚ ᱵᱟᱨ ᱰᱮᱜᱽ ᱜᱟᱱ ᱮ ᱯᱟᱹᱪ ᱮᱱᱟ ᱟᱨ ᱟᱨᱦᱚᱸ ᱟᱸᱴ ᱟᱲᱟᱝ ᱛᱮᱭ ᱢᱮᱱ ᱠᱮᱫᱟ, "ᱵᱟᱝ, ᱵᱟᱝ, ᱱᱩᱭ ᱥᱮᱛᱟ ᱫᱚ ᱮᱠᱟᱞ ᱵᱟᱹᱧ ᱟᱲᱟᱜᱮᱭᱟ᱾ ᱱᱩᱭ ᱤᱧ ᱟᱲᱟᱜ ᱞᱮᱠᱷᱟᱱ ᱪᱟᱹᱠᱨᱤ ᱵᱟᱹᱧ ᱧᱟᱢᱟ", ᱦᱮᱸᱥᱮ᱾ ᱤᱱᱟᱹ ᱯᱚᱨᱮ ᱪᱮᱫ ᱮ ᱞᱟᱹᱭᱫᱟ? ᱡᱮ ᱟᱲᱟᱜ ᱨᱮᱱᱟᱜ ᱠᱟᱛᱷᱟ ᱫᱚ ᱵᱟᱭ ᱞᱟᱹᱭᱫᱟ ᱡᱮ ᱪᱟᱹᱠᱨᱤ ᱵᱟᱭ ᱧᱟᱢᱟ, ᱚᱱᱟ ᱞᱮᱠᱟᱛᱮ ᱩᱱᱤ ᱵᱟᱭ ᱟᱲᱟᱜᱮ ᱞᱟᱹᱜᱤᱫ ᱛᱮ ᱩᱱᱤ ᱠᱚᱲᱟᱭ ᱞᱟᱹᱭᱫᱟ᱾ ᱩᱱᱤᱭᱟᱜ ᱠᱟᱛᱷᱟ ᱟᱸᱡᱚᱢ ᱠᱟᱛᱮᱫ ᱜᱟᱨᱰ ᱠᱚᱫᱚ ᱠᱚ ᱨᱟᱸᱜᱟᱣᱮᱱᱟ ᱟᱨ ᱩᱱᱤ ᱠᱚᱲᱟ ᱵᱟᱨ ᱯᱮ ᱴᱷᱮᱸᱜᱟ ᱫᱟᱞ ᱠᱟᱛᱮ ᱠᱚ ᱢᱮᱛᱟ ᱫᱮᱭᱟ, "ᱱᱩᱭ ᱥᱮᱛᱟ ᱜᱤᱰᱤ ᱠᱟᱭ ᱢᱮ, ᱮᱸᱰᱮᱠᱷᱟᱱ ᱥᱟᱦᱮᱵᱽ ᱥᱟᱶ ᱞᱮ ᱧᱟᱯᱟᱢ ᱦᱚᱪᱚ ᱟᱢᱟ, ᱟᱨ ᱵᱟᱝᱠᱷᱟᱱ ᱤᱫᱤᱭᱮ ᱛᱟᱢ ᱱᱩᱭ ᱥᱮᱛᱟ ᱫᱚ᱾" ᱚᱱᱠᱟ ᱠᱚ ᱢᱮᱛᱟᱫᱮ ᱠᱷᱟᱱ ᱩᱱᱤ ᱠᱚᱲᱟ ᱫᱚ ᱟᱨᱦᱚᱸ ᱡᱳᱨ ᱛᱮᱭ ᱦᱟᱹᱢᱵᱩᱫ ᱩᱡ ᱛᱩᱞᱩᱡ ᱮ ᱠᱤᱠᱤᱭᱟᱹᱣ ᱠᱮᱫᱟ, "ᱱᱩᱭ ᱥᱮᱛᱟ ᱫᱚ ᱛᱤᱥ ᱨᱮᱦᱚᱸ ᱵᱟᱹᱧ ᱟᱲᱟᱜᱮᱭᱟ, ᱪᱟᱦᱮ ᱤᱱᱟᱹᱜ ᱛᱮ ᱡᱤᱣᱤ ᱪᱟᱞᱟᱜ ᱛᱤᱧ, ᱪᱟᱦᱮ ᱪᱩᱯᱤ ᱪᱟᱞᱟᱜ ᱛᱤᱧ᱾ ᱱᱩᱭ ᱥᱮᱛᱟ ᱜᱮ ᱤᱧᱟᱹᱜ ᱡᱤᱭᱚᱱ ᱠᱟᱱᱟᱭ, ᱤᱧᱟᱹᱜ ᱱᱩᱠᱨᱤ ᱠᱟᱱᱟᱭ᱾" ᱟᱨ ᱜᱟᱨᱰ ᱠᱚᱣᱟᱜ ᱴᱷᱮᱸᱜᱟ ᱵᱟᱧᱪᱟᱣ ᱛᱩᱞᱩᱡ ᱠᱟᱹᱣᱢᱟᱹᱣ ᱦᱚᱦᱚᱭ ᱫᱷᱩᱨᱟᱹᱣᱮᱱᱟ, "ᱮᱥᱯᱤ ᱥᱟᱦᱮᱵᱽ, ᱱᱩᱠᱩ ᱠᱚ ᱜᱚᱡᱤᱧ ᱠᱟᱱᱟ᱾ ᱢᱟ ᱩᱰᱩᱠᱚᱜ ᱢᱮ, ᱥᱮᱛᱟ ᱧᱮᱞᱮ ᱢᱮ, ᱢᱟ ᱩᱰᱩᱠᱚᱜ ᱢᱮ ᱟᱨ ᱥᱮᱛᱟ ᱧᱮᱞᱮ ᱢᱮ᱾" ᱱᱚᱣᱟ ᱠᱟᱛᱷᱟᱭ ᱠᱤᱠᱤᱭᱟᱹᱣ ᱟᱛᱮ ᱮ ᱨᱚᱲ ᱠᱮᱫᱟ, ᱦᱮᱸᱥᱮ᱾ ᱤᱱᱟᱹ ᱯᱚᱨᱚᱵᱚᱨᱛᱤ ᱨᱮ ᱪᱮᱫ ᱧᱮᱞᱚᱜ ᱠᱟᱱᱟ? ᱵᱟᱦᱮᱨ ᱨᱮ ᱠᱚᱣᱨᱟᱣ ᱠᱟᱹᱣᱨᱟᱹᱣ ᱟᱸᱡᱚᱢ ᱠᱟᱛᱮᱫ ᱮᱥᱯᱤ ᱵᱮᱨᱮᱫ ᱮᱱᱟ ᱟᱨ ᱵᱟᱦᱮᱨ ᱛᱮᱭ ᱩᱰᱩᱠ ᱮᱱᱟ᱾ ᱵᱟᱦᱮᱨ ᱨᱮ ᱢᱟ ᱡᱚᱛᱚ ᱜᱟᱨᱰ ᱛᱮ ᱩᱱᱤ ᱠᱚᱲᱟ ᱠᱚ ᱫᱟᱞᱮ ᱠᱟᱱ ᱧᱮᱞ ᱠᱟᱛᱮ ᱮᱥᱯᱤ ᱢᱮᱱ ᱠᱮᱫᱟ, "ᱦᱟ ᱦᱟ, ᱟᱞᱚᱯᱮ ᱫᱟᱞᱮᱭᱟ, ᱦᱮᱸ, ᱦᱮᱡ ᱦᱚᱪᱚᱣᱟᱭ, ᱦᱮᱸᱥᱮ, ᱢᱟᱱᱮ ᱦᱮᱡ ᱦᱚᱪᱚᱣᱟᱭ ᱯᱮ ᱩᱱᱤ ᱫᱚ, ᱦᱮᱸ, ᱤᱧ ᱴᱷᱮᱱ᱾" ᱤᱱᱟᱹ ᱯᱚᱨ ᱪᱮᱫ ᱞᱮᱫᱟᱭ, ᱩᱱᱤ ᱠᱚᱲᱟ ᱫᱚ ᱟᱫᱷᱟ ᱞᱟᱸᱜᱟ ᱛᱮ, ᱟᱫᱷᱟ ᱜᱟᱨᱰ ᱠᱚᱣᱟᱜ ᱫᱟᱞ ᱛᱮ ᱟᱨ ᱵᱟᱹᱠᱤ ᱥᱮᱛᱟ ᱦᱟᱹᱢᱵᱩᱫ ᱛᱮ ᱮᱠᱟᱞᱮ ᱵᱟᱞ ᱵᱟᱹᱞᱟᱹᱣ ᱪᱟᱵᱟᱣ ᱟᱠᱟᱱ ᱛᱟᱦᱮᱱᱟ᱾ ᱮᱥᱯᱤ ᱴᱷᱮᱱ ᱩᱱᱤ ᱥᱮᱛᱟ ᱟᱹᱜᱩ ᱠᱟᱛᱮᱫ ᱢᱮᱱ ᱠᱮᱫᱟ, "ᱦᱩᱡᱩᱨ, ᱢᱟᱭ ᱵᱟᱯ, ᱱᱩᱭ ᱥᱮᱛᱟ ᱢᱟ ᱩᱥᱟᱹᱨᱟ ᱯᱩᱞᱤᱥ ᱨᱮ ᱵᱷᱚᱨᱛᱤ ᱠᱟᱹᱧ ᱢᱮ᱾" ᱮᱥᱯᱤ ᱥᱮᱛᱟᱭ ᱵᱮᱸᱜᱮᱫ ᱟᱫᱮᱭᱟ᱾ ᱟᱡ ᱮ ᱟᱲᱟᱜ ᱞᱮᱫᱮ ᱢᱟ ᱦᱮᱸᱫᱮ ᱥᱮᱛᱟ ᱛᱟᱦᱮᱸ ᱠᱟᱱ, ᱢᱮᱱᱠᱷᱟᱱ ᱱᱩᱭ ᱢᱟ ᱯᱩᱸᱰ ᱥᱮᱛᱟᱭ ᱦᱟᱹᱢᱵᱩᱫ ᱟᱠᱟᱫᱮ᱾ ᱟᱫᱚ ᱜᱟᱹᱦᱤᱨ ᱟᱲᱟᱝ ᱛᱮᱭ ᱢᱮᱛᱟᱫᱮᱭᱟ, ᱮ ᱡᱩᱣᱟᱹᱱ, ᱢᱟ ᱡᱤᱨᱟᱹᱜ ᱢᱮ, ᱥᱮᱛᱟ ᱫᱚ ᱱᱚᱣᱟ ᱠᱷᱩᱲᱯᱤ ᱨᱮ ᱥᱤᱧ ᱠᱟᱭ ᱛᱟᱢ᱾ ᱟᱨ ᱚᱲᱟᱜ ᱛᱮᱭ ᱵᱚᱞᱚᱭᱮᱱᱟ᱾ ᱦᱮᱸ ᱥᱮ? ᱵᱚᱞᱚᱭᱮᱱ ᱠᱷᱟᱱ ᱛᱟᱨᱯᱚᱨᱮ ᱧᱮᱞ ᱠᱟᱛᱮ ᱟᱫᱚ ᱛᱟᱨᱯᱚᱨᱮ ᱪᱮᱫ ᱮ ᱞᱟᱹᱭᱫᱟ ᱥᱮ ᱪᱮᱫ ᱵᱚᱱ ᱵᱟᱲᱟᱭ ᱫᱟᱲᱮᱭᱟᱜᱼᱟ, ᱪᱮᱫ ᱜᱷᱚᱴᱚᱱᱟ ᱜᱷᱚᱴᱟᱣᱱᱟ? ᱱᱚᱰᱮ ᱞᱟᱹᱭᱫᱟᱭ, ᱢᱤᱫ ᱜᱷᱟᱹᱲᱤᱡ ᱵᱟᱫ ᱠᱷᱟᱱ ᱜᱮ ᱯᱮ ᱦᱚᱲ ᱯᱮᱭᱟ ᱥᱮᱛᱟ ᱦᱚᱵᱚᱨ ᱠᱟᱛᱮ ᱮᱥᱯᱤ ᱠᱩᱴᱷᱤ ᱠᱚ ᱵᱚᱞᱚᱭᱮᱱᱟ᱾ ᱩᱫᱽᱜᱟᱹᱨ ᱫᱟᱜ ᱛᱮ ᱞᱚᱦᱚᱫ ᱪᱟᱵᱟ ᱵᱟᱨ ᱦᱚᱲᱟᱜ ᱢᱟ ᱟᱝᱜᱽᱨᱚᱵ ᱢᱟ ᱯᱮᱱᱴ ᱦᱚᱸ ᱚᱲᱮᱡ ᱟᱠᱟᱱ ᱟᱨ ᱧᱤᱨ ᱦᱤᱡᱩᱜ ᱛᱩᱞᱩᱡ ᱠᱚ ᱫᱚᱢᱮ ᱠᱚ ᱢᱮᱱ ᱠᱮᱫᱟ, ᱫᱩ ᱮᱥᱯᱤ ᱦᱚᱦᱚᱣᱟᱭ ᱯᱮ, ᱤᱧ ᱦᱮᱡ ᱟᱠᱟᱱᱟ, ᱥᱮᱛᱟᱧ ᱥᱟᱵ ᱟᱠᱟᱫᱮᱭᱟ᱾ ᱜᱟᱨᱰ ᱠᱚᱠᱚ ᱟᱥᱵᱟᱥᱟᱣᱮᱱᱟ, ᱵᱟᱝ ᱠᱚ ᱥᱟᱦᱮᱵᱽ, ᱦᱚᱦᱚ ᱵᱟᱭ ᱦᱩᱭᱩᱜ, ᱵᱟᱝ ᱫᱚ ᱪᱮᱫ ᱵᱚᱱ ᱪᱤᱠᱟᱹᱭ? ᱟᱫᱚ ᱩᱱᱠᱩ ᱠᱚ ᱢᱮᱛᱟᱫ ᱠᱚᱣᱟ, ᱥᱟᱦᱮᱵᱽ ᱫᱚᱭ ᱡᱟᱹᱯᱤᱫ ᱟᱠᱟᱫᱟ, ᱱᱤᱛ ᱵᱟᱭ ᱧᱟᱯᱟᱢᱟ, ᱟᱹᱭᱩᱵ ᱦᱤᱡᱩᱜ ᱯᱮ᱾ ᱦᱮᱸᱥᱮ? ᱛᱚ ᱩᱱᱠᱩ ᱦᱚᱲ ᱱᱤᱛᱚᱜ ᱚᱠᱛᱚ ᱯᱟᱸᱡᱟ ᱯᱟᱸᱡᱟ ᱛᱮ ᱥᱮᱛᱟ ᱠᱷᱩᱫᱟᱹᱣ ᱠᱷᱩᱫᱟᱹᱣ ᱛᱮ ᱱᱤᱛᱚᱜ ᱚᱱᱠᱟ ᱟᱹᱭᱩᱵ ᱚᱠᱛᱚ ᱥᱮᱴᱮᱨ ᱦᱩᱭ ᱠᱟᱱᱟ᱾ ᱛᱟᱯᱚᱨᱮ ᱥᱟᱦᱮᱵᱟᱜ ᱠᱩᱴᱤ ᱛᱮᱠᱚ ᱥᱮᱴᱮᱨ ᱟᱠᱟᱱᱟ᱾ ᱵᱟᱝ ᱵᱟᱝ, ᱱᱤᱛ ᱜᱮᱞᱮ ᱧᱟᱯᱟᱢᱟ, ᱫᱩ ᱞᱟᱹᱭᱟᱭ ᱯᱮ ᱡᱮ ᱥᱮᱛᱟ ᱞᱮ ᱥᱟᱵ ᱟᱹᱜᱩ ᱟᱠᱟᱫ ᱠᱚᱣᱟ᱾ ᱡᱚᱛᱚ ᱢᱤᱫ ᱫᱷᱟᱣ ᱛᱮᱠᱚ ᱠᱟᱹᱣᱢᱟᱹᱣ ᱠᱮᱫᱟ᱾ ᱦᱮᱸᱥᱮ? ᱜᱩᱞᱢᱟᱞ ᱟᱸᱡᱚᱢ ᱛᱮ ᱟᱨᱦᱚᱸ ᱮᱥᱯᱤ ᱩᱰᱩᱠ ᱮᱱᱟ ᱟᱨ ᱟᱸᱴ ᱛᱮᱭ ᱠᱩᱞᱤ ᱠᱮᱫ ᱠᱚᱣᱟ, ᱪᱮᱫ ᱯᱮ ᱜᱩᱞᱢᱟᱞ ᱮᱫᱟ? ᱡᱚᱛᱚ ᱢᱤᱫ ᱟᱲᱟᱝ ᱛᱮᱠᱚ ᱨᱚᱲ ᱠᱮᱫᱟ, ᱦᱩᱡᱩᱨ, ᱤᱧ ᱩᱱᱤ ᱥᱮᱛᱟᱧ ᱥᱟᱵ ᱟᱠᱟᱫᱮᱭᱟ᱾ ᱮᱥᱯᱤ, ᱩᱠᱩᱨᱤᱡ ᱛᱚᱵᱮ? ᱡᱚᱛᱚ, ᱱᱩᱭ ᱩᱭ ᱦᱩᱡᱩᱨ᱾ ᱟᱨ ᱯᱮᱭᱟ ᱥᱮᱛᱟ ᱠᱚ ᱥᱟᱢᱟᱝ ᱟᱫᱮᱭᱟ᱾ ᱦᱮᱸᱫᱮ ᱥᱮᱛᱟ ᱢᱟ ᱢᱤᱫᱴᱟᱝ ᱦᱚᱸ ᱵᱟᱝ ᱠᱚ ᱛᱟᱦᱮᱸ ᱠᱟᱱᱟ᱾ ᱦᱮᱸᱥᱮ? ᱛᱟᱦᱚᱞᱮ ᱱᱚᱰᱮ ᱡᱟᱦᱟᱸ ᱯᱮ ᱦᱚᱲ ᱠᱚ ᱦᱮᱡ ᱟᱠᱟᱱᱟ, ᱯᱮ ᱦᱚᱲ ᱯᱮ ᱨᱚᱠᱚᱢ ᱥᱮᱛᱟ ᱠᱚ ᱥᱟᱵ ᱟᱹᱜᱩ ᱠᱟᱛᱮᱫ ᱮᱥᱯᱤ ᱥᱤᱢᱚᱱ ᱴᱷᱮᱱ ᱠᱚ ᱥᱮᱴᱮᱨ ᱟᱠᱟᱱᱟ᱾ ᱮᱥᱯᱤ ᱩᱱᱠᱩ ᱠᱚᱲᱟ ᱠᱚ ᱧᱮᱞᱛᱮ ᱟᱹᱰᱤ ᱵᱷᱟᱵᱽᱱᱟ ᱨᱮᱭ ᱵᱷᱟᱵᱽᱱᱟᱭᱮᱱᱟ ᱟᱨ ᱥᱚᱢᱵᱷᱩᱨᱤ ᱮᱢᱟᱱ ᱠᱚ ᱛᱩᱞᱩᱡ ᱮ ᱢᱮᱛᱟᱫ ᱠᱚᱣᱟ, ᱢᱟ ᱱᱩᱠᱩ ᱥᱮᱛᱟ ᱫᱚ ᱠᱷᱩᱲᱯᱤ ᱨᱮ ᱫᱚᱦᱚ ᱠᱟᱠᱚ ᱛᱟᱯᱮ, ᱟᱨ ᱟᱯᱮ ᱫᱚ ᱵᱮᱧᱪ ᱨᱮ ᱫᱩᱲᱩᱵ ᱯᱮ᱾" ᱛᱚ ᱱᱚᱝᱠᱟ ᱜᱮ 2 ᱜᱷᱚᱱᱴᱟ ᱵᱟᱫ ᱮᱥᱯᱤ ᱩᱰᱩᱠ ᱮᱱᱟ ᱟᱨ ᱩᱱᱠᱩ ᱡᱷᱚᱛᱚ ᱠᱚᱲᱟ ᱦᱚᱦᱚ ᱠᱟᱛᱮᱭ ᱢᱮᱛᱟᱫ ᱠᱚᱣᱟ, "ᱤᱧ ᱫᱚ ᱦᱮᱸᱫᱮ ᱥᱮᱛᱟᱧ ᱟᱲᱟᱜ ᱞᱮᱫᱮᱭᱟ, ᱱᱩᱠᱩ ᱯᱩᱯᱩᱱ ᱥᱮᱛᱟ ᱨᱮ ᱢᱤᱫᱴᱟᱝ ᱦᱚᱸ ᱦᱮᱸᱫᱮ ᱥᱮᱛᱟ ᱵᱟᱝ ᱵᱟᱹᱱᱩᱜ ᱠᱚᱣᱟ᱾ ᱱᱩᱠᱩ ᱫᱚ ᱚᱠᱟ ᱨᱮᱯᱮ ᱧᱟᱢ ᱠᱮᱫ ᱠᱚᱣᱟ? ᱦᱮᱸᱫᱮ ᱥᱮᱛᱟ ᱫᱚᱭ ᱚᱠᱟᱭᱮᱱᱟ?" ᱦᱮᱸᱥᱮ, ᱤᱱᱟᱹ ᱠᱷᱟᱱ ᱜᱮ ᱜᱟᱨᱰ ᱮ ᱵᱚᱞᱚᱭᱮᱱᱟ ᱟᱨᱮ ᱢᱮᱱ ᱠᱮᱫᱟ, "ᱦᱩᱡᱩᱨ, ᱵᱟᱦᱮᱨ ᱨᱮ ᱯᱩᱱᱭᱟ ᱦᱚᱲ ᱠᱚ ᱦᱮᱡ ᱟᱠᱟᱱᱟ, ᱢᱤᱫᱴᱟᱝ ᱦᱮᱸᱫᱮ ᱥᱮᱛᱟ ᱠᱚ ᱫᱟᱞ ᱜᱚᱡ ᱟᱠᱟᱫᱮᱭᱟ ᱟᱨ 1000 ᱴᱟᱠᱟ ᱠᱚ ᱠᱷᱚᱡᱽ ᱠᱟᱱᱟ᱾" ᱜᱟᱨᱰ ᱮ ᱞᱟᱹᱭ ᱠᱮᱫᱟ, "ᱫᱩ ᱠᱩᱞᱤ ᱠᱚᱢ ᱚᱠᱚᱭᱮ ᱜᱚᱡ ᱟᱠᱟᱫᱮᱭᱟ ᱟᱨ ᱩᱱᱤ ᱦᱚᱦᱚᱣᱟᱭ ᱢᱮ᱾" ᱮᱥᱯᱤ ᱮ ᱢᱮᱱ ᱠᱮᱫᱟ᱾ ᱜᱟᱨᱰ ᱮ ᱨᱩᱣᱟᱹᱲ ᱪᱟᱞᱟᱣ ᱮᱱᱟ᱾ ᱮᱥᱯᱤ ᱩᱱᱠᱩ ᱠᱚᱲᱟ ᱥᱮᱫ ᱦᱤᱨᱠᱟᱹ ᱛᱮᱭ ᱠᱚᱭᱚᱜ ᱛᱩᱞᱩᱡ ᱮ ᱢᱮᱱ ᱠᱮᱫᱟ, "ᱡᱟᱦᱟᱸᱭ ᱦᱮᱸᱫᱮ ᱥᱮᱛᱟᱭ ᱫᱟᱞ ᱜᱚᱡ ᱟᱠᱟᱫᱮᱭᱟ, ᱩᱱᱤ ᱜᱮ ᱯᱩᱞᱤᱥ ᱨᱮᱧ ᱵᱟᱦᱟᱞᱮ ᱠᱟᱱᱟ᱾ ᱟᱯᱮ ᱫᱚ ᱥᱮᱱ ᱪᱟᱞᱟᱣ ᱡᱚᱝ ᱯᱮ, ᱦᱟᱨᱟᱢ ᱡᱟᱫᱟ᱾" ᱦᱮᱸᱥᱮ? ᱛᱚ ᱱᱚᱣᱟ ᱞᱮᱠᱟᱛᱮ ᱱᱚᱰᱮ ᱱᱚᱣᱟ ᱠᱟᱹᱦᱱᱤ ᱫᱚ ᱢᱩᱪᱟᱹᱫ ᱟᱠᱟᱱᱟ᱾ ᱛᱚ ᱱᱚᱝᱠᱟ ᱞᱮᱠᱟ ᱛᱮᱜᱮ ᱡᱟᱦᱟᱸ ᱵᱚᱱ ᱵᱟᱰᱟᱭ ᱧᱟᱢ ᱠᱮᱫᱟ ᱡᱮ ᱟᱥᱚᱞ ᱫᱚ ᱚᱠᱚᱭ ᱛᱟᱦᱚᱞᱮ ᱪᱟᱹᱠᱨᱤ ᱧᱟᱢ ᱠᱮᱫᱟᱭ ᱯᱩᱞᱤᱥ ᱨᱮᱱᱟᱜ ᱪᱟᱹᱠᱨᱤ ᱠᱟᱹᱢᱤ, ᱦᱮᱸᱥᱮ? ᱛᱚ ᱱᱚᱣᱟ ᱛᱟᱦᱮᱸ ᱠᱟᱱᱟ ᱦᱟᱹᱠᱤᱢ ᱠᱟᱹᱦᱱᱤ, ᱮᱵᱚᱝ ᱦᱟᱹᱠᱤᱢ ᱚᱠᱟ ᱞᱮᱠᱟᱛᱮ ᱥᱮ ᱚᱠᱟ ᱞᱮᱠᱟᱱ ᱦᱟᱹᱠᱤᱢ ᱦᱩᱭ ᱞᱟᱹᱠᱛᱤ ᱠᱟᱱᱟ, ᱟᱨ ᱡᱟᱦᱟᱱᱟᱜ ᱠᱟᱹᱢᱤ ᱛᱤᱱᱟᱹᱜ ᱱᱤᱨᱚᱲ ᱟᱨ ᱡᱚᱛᱷᱟᱛ ᱥᱟᱺᱦᱤᱡ ᱠᱟᱹᱢᱤ ᱞᱮᱠᱷᱟᱱ ᱦᱟᱹᱠᱤᱢᱟᱜ ᱢᱟᱹᱱ ᱢᱚᱨᱡᱟᱫᱟ ᱥᱮ ᱚᱱᱟ ᱯᱚᱫᱽ ᱨᱮᱱᱟᱜ ᱴᱷᱟᱶ ᱫᱚᱦᱚ ᱜᱟᱱᱚᱜᱼᱟ ᱢᱟᱹᱱ᱾ ᱢᱟ ᱮᱱᱠᱷᱟᱱ ᱱᱚᱰᱮ ᱜᱮ ᱠᱟᱹᱦᱱᱤ ᱫᱚ ᱢᱩᱪᱟᱹᱫᱚᱜ ᱠᱟᱱᱟ᱾ ᱛᱟᱭᱚᱢ ᱫᱟᱨᱟᱢ ᱱᱚᱣᱟ ᱨᱮᱱᱟᱜ ᱮᱢᱥᱤᱠᱤᱭᱩ ᱵᱮᱱᱟᱜᱼᱟ᱾